ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱪᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱡ᱾ ᱟᱯᱮ ᱡᱚᱛᱚ ᱦᱚᱲ ᱚᱠᱚᱭ ᱱᱚᱰᱮ ᱯᱮ ᱡᱟᱨᱣᱟ ᱟᱠᱟᱱ ᱦᱳᱯ ᱯᱷᱚᱨ ᱥᱟᱱᱛᱷᱟᱞ ᱪᱮᱱᱮᱞ ᱨᱮ, ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱛᱟᱝ ᱫᱟᱨᱟᱢᱮᱫ ᱯᱮᱭᱟᱹᱧ᱾ ᱫᱮᱞᱟ, ᱠᱚᱭ ᱡᱚᱝ ᱥᱮᱞᱮᱫ ᱛᱮᱦᱮᱧᱟᱜ ᱵᱟᱭᱵᱮᱞ ᱥᱴᱟᱰᱤ ᱨᱮᱵᱚᱱ ᱞᱟᱦᱟᱜᱼᱟ᱾ ᱤᱥᱚᱨ ᱥᱮᱫ ᱵᱚᱱ ᱠᱚᱭᱚᱜᱟ, ᱡᱮᱢᱚᱱ ᱩᱱᱤᱭᱟᱜ ᱡᱤᱣᱮᱫ ᱠᱟᱛᱷᱟ ᱠᱚ ᱦᱚᱛᱮ ᱛᱮ ᱡᱮᱢᱚᱱ ᱩᱥᱠᱩᱨ ᱵᱚᱱ ᱧᱟᱢ ᱟᱨ ᱱᱚᱣᱟ ᱫᱷᱟᱹᱨᱛᱤ ᱨᱮᱭᱟᱜ ᱡᱤᱣᱤ ᱛᱮᱭᱟᱜ ᱡᱤᱭᱚᱱ ᱨᱮ ᱪᱮᱫ ᱞᱮᱠᱟᱛᱮ ᱞᱟᱦᱟ ᱦᱩᱭᱩᱜᱼᱟ, ᱚᱱᱟ ᱞᱟᱹᱜᱤᱫ ᱛᱮᱵᱚᱱ ᱜᱚᱲᱚ ᱵᱚᱱ ᱠᱷᱚᱡᱚᱜᱼᱟ᱾ ᱫᱮᱞᱟ ᱵᱚᱱ ᱠᱚᱭᱟ᱾ ᱪᱚᱴ ᱥᱮᱨᱢᱟ ᱨᱮ ᱢᱮᱱᱟᱢ, ᱫᱟᱭᱟ ᱠᱟᱹᱱᱤᱡ ᱮ ᱯᱨᱚᱵᱷᱩ, ᱟᱢ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱮᱱᱛᱮ ᱟᱢᱟᱜ ᱜᱚᱜ ᱠᱟᱛᱷᱟ ᱞᱮᱠᱟᱛᱮ ᱟᱢ ᱡᱚᱛᱚ ᱦᱚᱲ ᱠᱚ ᱥᱟᱶᱛᱮ ᱯᱨᱚᱵᱷᱩ ᱟᱢᱟᱜ ᱡᱚᱛᱚ ᱞᱮᱠᱟᱱᱟᱜ ᱵᱷᱚᱨ ᱟᱢᱮᱢ ᱮᱢ ᱟᱠᱟᱫᱟ᱾ ᱟᱨ ᱛᱮᱦᱮᱧ ᱦᱚᱸ ᱟᱞᱮᱢ ᱜᱚᱲᱚ ᱟᱠᱟᱫ ᱞᱮᱭᱟ, ᱡᱮᱢᱚᱱ ᱟᱢᱟᱜ ᱡᱤᱣᱮᱫ ᱠᱟᱛᱷᱟ ᱠᱚᱞᱮ ᱟᱸᱡᱚᱢ ᱫᱟᱲᱮᱭᱟᱜ᱾ ᱟᱨ ᱛᱮᱦᱮᱧ ᱞᱟᱹᱜᱤᱫ ᱛᱮ ᱚᱠᱟᱴᱟᱜ ᱵᱷᱟᱜᱮᱢ ᱫᱚᱦᱚ ᱟᱠᱟᱫᱟ, ᱚᱠᱟᱴᱟᱜ ᱡᱤᱣᱮᱫ ᱠᱟᱛᱷᱟ ᱟᱞᱮᱭᱟᱜ ᱡᱤᱣᱤ ᱛᱮᱭᱟᱜ ᱡᱤᱭᱚᱱ ᱨᱮ ᱞᱟᱦᱟ ᱞᱟᱹᱜᱤᱫ ᱛᱮ ᱮᱢ ᱮᱢ ᱟᱠᱟᱫᱟ, ᱚᱱᱟ ᱞᱟᱹᱜᱤᱫ ᱛᱮᱞᱮ ᱠᱚᱭᱮᱜ ᱠᱟᱱᱟ᱾ ᱫᱮ ᱥᱚᱱᱮᱛ ᱡᱤᱣ, ᱟᱢᱜᱮ ᱟᱞᱮᱨᱮᱱ ᱢᱟᱦᱟᱥᱚᱭ ᱵᱮᱱᱟᱣ ᱠᱟᱛᱮ ᱟᱞᱮᱢ ᱪᱮᱫ ᱟᱞᱮᱭᱟ, ᱡᱮᱢᱚᱱ ᱟᱢᱟᱜ ᱡᱤᱣᱮᱫ ᱠᱟᱛᱷᱟ ᱞᱮ ᱵᱩᱡᱷᱟᱹᱣ ᱧᱟᱢ ᱫᱟᱲᱮᱭᱟᱜᱼᱟ᱾ ᱵᱟᱵᱟ, ᱟᱢ ᱴᱷᱮᱱ ᱞᱮ ᱥᱩᱨᱩᱜ ᱠᱟᱱᱟ᱾ ᱡᱤᱥᱩ, ᱟᱢ ᱞᱮ ᱥᱟᱨᱦᱟᱣ ᱮᱢᱮ ᱠᱟᱱᱟ᱾ ᱮᱱᱛᱮ ᱟᱢ ᱵᱮᱜᱚᱨ ᱛᱮ ᱟᱞᱮ ᱴᱷᱮᱱ ᱱᱚᱣᱟ ᱡᱟᱭᱡᱩᱜᱽ ᱡᱤᱭᱚᱱ ᱫᱚ ᱚᱦᱚᱜᱮ ᱦᱮᱡ ᱠᱚᱜᱼᱟ᱾ ᱟᱨ ᱚᱱᱟ ᱤᱭᱟᱹᱛᱮ ᱯᱨᱚᱵᱷᱩ, ᱥᱟᱨᱦᱟᱣ ᱥᱮᱞᱮᱫ ᱛᱮ ᱱᱤᱭᱟᱹ ᱥᱚᱢᱚᱭ ᱨᱮ ᱟᱢ ᱥᱮᱫ ᱠᱷᱚᱱ ᱵᱷᱚᱨ ᱧᱟᱢ ᱞᱟᱹᱜᱤᱫ, ᱟᱢᱟᱜ ᱠᱟᱛᱷᱟ ᱠᱚ ᱵᱩᱡᱷᱟᱹᱣ ᱞᱟᱹᱜᱤᱫ ᱛᱮ ᱜᱚᱲᱚ ᱞᱮ ᱠᱷᱚᱡᱚᱜ ᱠᱟᱱᱟ᱾ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ᱾ ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱢᱟᱹᱥᱤ ᱧᱩᱛᱩᱢ ᱛᱮ, ᱟᱢᱮᱱ᱾ ᱤᱥᱚᱨᱟᱜ ᱜᱮ ᱥᱟᱨᱦᱟᱣ ᱟᱨ ᱢᱟᱱ ᱵᱟᱲᱮ ᱦᱩᱭ ᱠᱚᱜ ᱛᱟᱭᱢᱟ᱾ ᱮᱱᱛᱮ ᱛᱮᱦᱮᱧᱟᱜ ᱫᱤᱱ ᱦᱚᱸ ᱟᱵᱚ ᱫᱚ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱵᱚᱱ ᱧᱟᱢ ᱟᱠᱟᱫᱟ᱾ ᱛᱤᱦᱤᱧ ᱚᱠᱟᱴᱟᱜ ᱵᱚᱦᱚᱜ ᱠᱟᱛᱷᱟ ᱠᱟᱱ ᱛᱟᱵᱚᱱ, ᱚᱱᱟ ᱫᱚ ᱠᱟᱱᱟ ᱡᱚᱜ ᱯᱮ᱾ ᱱᱤᱭᱟᱹ ᱠᱟᱛᱷᱟ ᱚᱠᱟᱴᱟᱜ ᱵᱚᱱ ᱧᱮᱞ ᱧᱟᱢᱮᱫ ᱠᱟᱱ, ᱚᱠᱟᱴᱟᱜ ᱛᱤᱦᱤᱧ ᱵᱚᱱ ᱟᱸᱡᱚᱢᱟ, ᱚᱱᱟ ᱫᱚ ᱵᱚᱱ ᱧᱟᱢᱮᱫ ᱠᱟᱱᱟ ᱢᱟᱛᱷᱟᱭᱮ ᱚᱞ ᱠᱟᱜ ᱞᱮᱠᱟ, ᱚᱠᱟᱴᱟᱜ ᱵᱷᱟᱜᱮ ᱥᱚᱢᱵᱟᱫ ᱠᱟᱱᱟ, ᱚᱸᱰᱮ ᱠᱷᱚᱡ ᱵᱚᱱ ᱟᱸᱡᱚᱢᱟ᱾ ᱱᱚᱰᱮ ᱵᱷᱟᱜᱮ ᱥᱚᱢᱵᱟᱫ ᱢᱟᱛᱷᱟᱭᱮ ᱚᱞ ᱠᱟᱜ ᱞᱮᱠᱟ, ᱚᱱᱟ ᱨᱮᱭᱟᱜ ᱛᱮᱥᱟᱨ ᱦᱟᱹᱴᱤᱧ, ᱯᱮ ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱱ 8 ᱠᱟᱹᱞᱤ ᱦᱟᱹᱵᱤᱡ ᱵᱚᱱ ᱯᱟᱲᱦᱟᱣᱟ᱾ ᱟᱨ ᱱᱚᱰᱮ ᱠᱷᱚᱡ ᱜᱮ ᱛᱮᱦᱮᱧᱟᱜ ᱚᱠᱟᱴᱟᱜ ᱪᱮᱪᱮᱫᱟᱜ ᱠᱚ ᱢᱮᱱᱟᱜᱼᱟ, ᱚᱱᱟ ᱵᱚᱱ ᱟᱸᱡᱚᱢᱟ᱾ ᱱᱚᱰᱮ ᱱᱚᱝᱠᱟ ᱚᱞ ᱠᱟᱱᱟ, ᱚᱱᱟ ᱠᱚ ᱫᱤᱱ ᱨᱮ ᱡᱚᱦᱟᱱ ᱵᱟᱯᱛᱤᱥᱤᱡ ᱫᱚ ᱦᱮᱡ ᱠᱟᱛᱮ ᱡᱤᱦᱩᱫᱟ ᱨᱮᱭᱟᱜ ᱦᱟᱝᱠᱟᱨ ᱨᱮᱭ ᱯᱨᱚᱪᱟᱨᱮᱫ ᱛᱟᱦᱮᱸ ᱠᱟᱱᱟ, ᱱᱚᱝᱠᱟ ᱢᱮᱱ ᱠᱟᱛᱮ, "ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾" ᱱᱩᱭ ᱫᱚ ᱮᱱᱛᱮ ᱩᱱᱤ ᱠᱟᱱ ᱜᱮᱭᱟᱭ, ᱚᱱᱮ ᱩᱱᱤ ᱨᱮᱭᱟᱝ ᱡᱮᱥᱟᱭᱟ ᱱᱟᱹᱵᱤ ᱦᱚᱛᱮᱛᱮ ᱨᱚᱲ ᱞᱮᱱ ᱮᱱ ᱠᱟᱛᱷᱟᱭ, ᱦᱟᱦᱟᱝᱠᱟᱨ ᱨᱮ ᱢᱤᱫᱴᱮᱱ ᱦᱚᱦᱚ ᱠᱟᱹᱱᱤᱡ ᱨᱮᱭᱟᱜ ᱟᱲᱟᱝ, ᱯᱨᱚᱵᱷᱩᱣᱟᱜ ᱦᱚᱨ ᱛᱮᱭᱟᱨ ᱠᱟᱛᱟᱭ ᱯᱮ, ᱩᱱᱤᱭᱟᱜ ᱥᱩᱲᱩᱡ ᱦᱚᱨ ᱠᱚ ᱥᱩᱡᱷᱤ ᱠᱟᱛᱟᱭ ᱯᱮ᱾ ᱩᱱᱤ ᱡᱚᱦᱟᱱ ᱫᱚ ᱩᱸᱴ ᱩᱵ ᱨᱮᱭᱟᱜ ᱟᱝᱜᱽᱨᱚᱵ ᱟᱨ ᱰᱟᱸᱰᱟ ᱨᱮ ᱫᱚ ᱦᱟᱨᱛᱟ ᱨᱮᱭᱟᱜ ᱯᱟᱴᱷᱮᱭᱟᱜ ᱛᱟᱦᱮᱸ ᱠᱟᱱ ᱛᱟᱭᱟ᱾ ᱟᱨ ᱩᱱᱤᱭᱟᱜ ᱡᱚᱢᱟᱜ ᱫᱚ ᱯᱚᱦᱚ ᱠᱚ ᱟᱨ ᱵᱤᱨ ᱫᱩᱢᱩᱨ ᱨᱟᱥᱟ᱾ ᱠᱷᱟᱱ ᱡᱮᱨᱩᱥᱟᱞᱮᱢ ᱟᱨ ᱜᱚᱴᱟ ᱡᱤᱦᱩᱫᱟ ᱟᱨ ᱡᱚᱨᱫᱟᱱ ᱫᱮᱱᱮ ᱵᱟᱱᱟᱨ ᱜᱚᱴᱟ ᱴᱚᱴᱷᱟ ᱨᱮᱱ ᱩᱱᱤ ᱴᱷᱮᱱ ᱠᱚ ᱩᱰᱩᱠ ᱪᱟᱞᱟᱣᱮᱱᱟ᱾ ᱟᱨ ᱟᱠᱚᱣᱟᱜ ᱠᱟᱹᱭ ᱟᱸᱜᱚᱪ ᱠᱟᱛᱮ ᱡᱚᱨᱫᱟᱱ ᱜᱟᱰᱟ ᱨᱮ ᱩᱱᱤ ᱛᱤ ᱛᱮᱠᱚ ᱵᱟᱯᱛᱤᱥ ᱚᱪᱚᱜ ᱠᱟᱱ ᱛᱟᱦᱮᱸ ᱠᱟᱱᱟ᱾ ᱢᱮᱱᱠᱷᱟᱱ ᱯᱷᱟᱹᱨᱤᱥᱤ ᱟᱨ ᱥᱟᱫᱩᱠᱤ ᱠᱚ ᱢᱩᱫᱽ ᱨᱮᱱ ᱟᱹᱰᱤ ᱦᱚᱲ ᱟᱭᱟᱜ ᱵᱟᱯᱛᱤᱥᱢᱟ ᱨᱮ ᱦᱤᱡᱩᱜ ᱠᱟᱱᱮ ᱧᱮᱞ ᱠᱮᱫ ᱠᱚ ᱠᱷᱟᱱᱮ ᱢᱮᱛᱟᱫ ᱠᱚᱣᱟ, ᱮᱭᱟ ᱠᱟᱹᱨᱤ ᱱᱟᱜᱤᱱ ᱦᱚᱯᱚᱱ ᱠᱚ, ᱚᱠᱚᱭᱮ ᱪᱮᱛᱟᱣ ᱠᱮᱫ ᱯᱮᱭᱟ ᱫᱟᱨᱟ ᱠᱟᱱ ᱮᱫᱽᱨᱤ ᱠᱷᱚᱱ ᱧᱤᱨ ᱡᱚᱝ ᱫᱚ? ᱚᱱᱟᱛᱮ ᱢᱚᱱ ᱟᱹᱪᱩᱨ ᱞᱮᱠ ᱡᱚᱜ ᱯᱮ, ᱟᱨ ᱟᱞᱚᱯᱮ ᱦᱩᱫᱤᱥᱟ ᱢᱚᱱᱮ ᱨᱮ ᱱᱚᱣᱟ ᱢᱮᱱ ᱡᱚᱝ ᱫᱚ, ᱟᱵᱨᱟᱦᱟᱢ ᱜᱮ ᱵᱟᱵᱟ ᱢᱮᱱᱟᱭ ᱛᱟᱞᱮᱭᱟ ᱢᱮᱱᱛᱮ᱾ ᱮᱱᱛᱮᱧ ᱢᱮᱛᱟ ᱯᱮ ᱠᱟᱱᱟ, ᱤᱥᱥᱚᱨ ᱫᱚ ᱱᱚᱣᱟ ᱠᱚ ᱫᱷᱤᱨᱤ ᱠᱷᱚᱱᱮ ᱟᱵᱨᱟᱦᱟᱢ ᱞᱟᱹᱜᱤᱫ ᱦᱚᱯᱚᱱᱮ ᱛᱤᱸᱜᱩ ᱫᱟᱲᱮᱭᱟᱭ ᱠᱚᱣᱟ᱾ ᱟᱨ ᱴᱟᱹᱝᱜᱟ ᱫᱚ ᱱᱤᱛ ᱦᱚᱸ ᱫᱟᱨᱮ ᱵᱩᱴᱟᱹ ᱨᱮ ᱫᱚᱦᱚ ᱟᱠᱟᱱᱟ᱾ ᱚᱱᱟ ᱤᱭᱟᱹᱛᱮ ᱵᱷᱟᱜᱮ ᱵᱟᱝ ᱡᱚᱜ ᱢᱤᱫ ᱠᱮ ᱢᱤᱫ ᱫᱟᱨᱮ ᱫᱚ ᱢᱟᱜ ᱵᱷᱤᱸᱫᱟᱹᱲᱚᱜᱼᱟ ᱟᱨ ᱥᱮᱸᱜᱮᱞ ᱨᱮ ᱠᱷᱟᱫᱽᱞᱮᱜᱼᱟ᱾ ᱤᱧ ᱯᱟᱲᱦᱟᱣ ᱠᱮᱫ ᱛᱟᱵᱚᱱᱟ 10 ᱠᱟᱹᱞᱤ ᱦᱟᱹᱵᱤᱡ᱾ ᱢᱟᱛᱷᱟᱭ ᱚᱱᱟ ᱯᱮ ᱦᱟᱹᱴᱤᱧ ᱨᱮᱱᱟᱜ ᱯᱟᱹᱦᱤᱞ ᱠᱟᱹᱞᱤ ᱠᱷᱚᱡ, 1 ᱠᱟᱹᱞᱤ ᱠᱷᱚᱱ 10 ᱠᱟᱹᱞᱤ ᱦᱟᱹᱵᱤᱡ, ᱯᱟᱹᱦᱤᱞ ᱠᱟᱹᱞᱤ ᱠᱷᱚᱡ 10 ᱠᱟᱹᱞᱤ ᱦᱟᱹᱵᱤᱡ᱾ ᱚᱭᱥᱮ ᱫᱚᱧ ᱨᱚᱲ ᱞᱮᱫᱟ 8 ᱠᱟᱹᱞᱤ ᱦᱟᱹᱵᱤᱡ ᱵᱚᱱ ᱯᱟᱲᱦᱟᱣᱟ, ᱟᱫᱚ ᱡᱟᱹᱨᱩᱲ ᱛᱟᱦᱮᱸ ᱠᱟᱱᱟ, ᱚᱱᱟ ᱤᱭᱟᱹᱛᱮᱧ ᱯᱟᱲᱦᱟᱣ ᱠᱮᱫ ᱛᱟᱵᱚᱱᱟ᱾ ᱱᱚᱣᱟ ᱚᱠᱟᱴᱟᱜ 8 ᱠᱟᱹᱞᱤ ᱨᱮ ᱚᱞ ᱠᱟᱱ, ᱚᱱᱟ ᱵᱟᱵᱚᱫ ᱛᱮ ᱛᱤᱦᱤᱧ ᱵᱚᱱ ᱜᱟᱞᱢᱟᱨᱟᱣ ᱫᱟ᱾ ᱚᱸᱰᱮ ᱚᱞ ᱠᱟᱱᱟ, "ᱚᱱᱟᱛᱮ ᱢᱚᱱ ᱟᱹᱪᱩᱨ ᱞᱮᱠ ᱡᱚᱜ ᱯᱮ᱾" ᱱᱚᱣᱟ ᱫᱷᱟᱹᱨᱛᱤ ᱨᱮ ᱟᱭᱢᱟ ᱞᱮᱠᱟᱱᱟᱜ ᱯᱚᱯᱨᱚᱪᱟᱨᱟᱜ ᱥᱟᱸᱫᱮᱥ ᱠᱚ ᱵᱚᱱ ᱟᱸᱡᱚᱢ ᱠᱟᱫᱟ᱾ ᱟᱨ ᱚᱱᱟ ᱠᱚ ᱥᱟᱸᱫᱮᱥ ᱢᱩᱫᱽ ᱨᱮ ᱟᱵᱚ ᱫᱚ ᱤᱥᱥᱚᱨᱟᱜ ᱢᱮᱱ ᱡᱚᱝ, ᱤᱥᱥᱚᱨᱟᱜ ᱥᱟᱱᱟ ᱚᱠᱟᱴᱟᱜ ᱮᱛᱚᱦᱚᱵ ᱠᱷᱚᱡ ᱛᱟᱦᱮᱸ ᱠᱟᱱᱟ, ᱚᱠᱟᱴᱟᱜ ᱯᱚᱱᱛᱷᱟ ᱛᱟᱦᱮᱸ ᱠᱟᱱ ᱛᱟᱭᱟ, ᱚᱱᱟ ᱞᱮᱠᱟᱛᱮ ᱟᱵᱚ ᱫᱚ ᱱᱚᱣᱟ ᱤᱥᱥᱚᱨᱟᱜ ᱠᱟᱛᱷᱟ ᱟᱸᱡᱚᱢ ᱥᱮ ᱪᱮᱫ ᱟᱹᱰᱤ ᱡᱟᱹᱨᱩᱲᱟ᱾ ᱟᱨ ᱥᱚᱢᱚᱭ ᱥᱚᱢᱚᱭ ᱨᱮ ᱟᱵᱚᱣᱟᱜ ᱱᱚᱣᱟ ᱟᱵᱚ ᱠᱚ ᱛᱟᱞᱟᱨᱮ ᱚᱠᱟᱴᱟᱜ ᱵᱷᱟᱜᱮ ᱥᱚᱢᱵᱟᱫ, ᱢᱮᱛᱟᱜ ᱢᱮ ᱤᱥᱥᱚᱨᱟᱜ ᱠᱟᱛᱷᱟ ᱵᱚᱱ ᱟᱸᱡᱚᱢᱮᱫ ᱠᱟᱱ, ᱚᱱᱟ ᱠᱚ ᱠᱟᱛᱷᱟ ᱨᱮ ᱤᱥᱥᱚᱨᱟᱜ ᱥᱟᱱᱟ, ᱯᱨᱚᱵᱷᱩ ᱡᱤᱥᱩ ᱢᱟᱹᱥᱤᱭᱟᱜ ᱯᱨᱚᱪᱟᱨ, ᱥᱮ ᱟᱨᱦᱚᱸ ᱟᱭᱢᱟ ᱚᱠᱚᱭ ᱠᱚ ᱯᱨᱚᱪᱟᱨ ᱵᱟᱲᱟ ᱠᱮᱫ, ᱩᱱᱠᱩᱣᱟᱜ ᱯᱨᱚᱪᱟᱨ ᱥᱟᱶᱛᱮ ᱢᱤᱞᱟᱹᱜ ᱠᱟᱱᱟ ᱥᱮ ᱵᱟᱝ, ᱚᱱᱠᱟ ᱥᱚᱢᱟᱱ ᱜᱮ ᱯᱨᱚᱪᱟᱨ ᱦᱩᱭᱩᱜ ᱠᱟᱱᱟ ᱥᱮ ᱵᱟᱝ, ᱚᱱᱟ ᱡᱟᱸᱪ ᱦᱚᱸ ᱟᱹᱰᱤ ᱡᱟᱹᱨᱩᱲ ᱜᱮᱭᱟ᱾ ᱱᱚᱰᱮ ᱚᱠᱟᱴᱟᱜ ᱵᱚᱦᱚᱜ ᱠᱟᱛᱷᱟ ᱨᱚᱲ ᱥᱟᱱᱟᱭᱤᱫᱤᱧ ᱠᱟᱱᱟ, ᱚᱱᱟ ᱫᱚ ᱠᱟᱱᱟ, ᱢᱚᱱ ᱟᱹᱪᱩᱨ ᱞᱮᱠ ᱡᱚᱜ ᱯᱮ᱾ ᱚᱱᱟᱛᱮ ᱢᱚᱱ ᱟᱹᱪᱩᱨ ᱞᱮᱠ ᱡᱚᱜ ᱯᱮ᱾ ᱟᱫᱚᱢ ᱡᱚᱠᱷᱮᱡ ᱱᱚᱣᱟ ᱠᱟᱛᱷᱟ ᱵᱟᱵᱚᱫ ᱛᱮ, ᱱᱚᱣᱟ ᱚᱠᱟᱴᱟᱜ ᱵᱤᱥᱚᱭ ᱠᱟᱱᱟ, ᱡᱚᱜ ᱯᱮ, ᱢᱚᱱᱮ ᱟᱹᱪᱩᱨ ᱞᱮᱠ ᱡᱚᱜ ᱯᱮ, ᱱᱚᱣᱟ ᱟᱫᱚᱢ ᱡᱚᱠᱷᱮᱡ ᱵᱚᱱ ᱦᱩᱫᱤᱥ ᱫᱟᱲᱮᱭᱟᱜᱼᱟ ᱡᱮ ᱱᱚᱣᱟ ᱠᱟᱛᱷᱟ ᱫᱚ ᱚᱠᱚᱭ ᱞᱟᱹᱜᱤᱫ ᱛᱮ ᱨᱚᱲ ᱞᱮᱱᱟ᱾ ᱟᱨ ᱡᱟᱫᱟᱛᱟᱨ ᱱᱚᱝᱠᱟ ᱵᱟᱰᱟᱭᱚᱜ ᱠᱟᱱᱟ, ᱛᱤᱨᱮ ᱱᱚᱣᱟ ᱠᱟᱛᱷᱟ ᱯᱟᱥᱱᱟᱜ ᱠᱟᱱ, ᱛᱤᱨᱮ ᱱᱚᱰᱮ ᱠᱷᱚᱡ ᱚᱠᱟᱴᱟᱜ ᱵᱤᱪᱟᱨ ᱦᱤᱡᱩᱜ ᱠᱟᱱᱟ, ᱵᱤᱥᱚᱭ ᱨᱟᱠᱟᱵᱚᱜ ᱠᱟᱱᱟ, ᱟᱫᱚᱢ ᱡᱚᱠᱷᱮᱡ ᱚᱱᱠᱟᱱᱟᱜ ᱯᱚᱨᱤᱥᱛᱷᱤᱛᱤ ᱨᱮ ᱤᱥᱛᱮᱢᱟᱞ ᱦᱩᱭ ᱠᱟᱱᱟ, ᱞᱟᱲᱪᱟᱲ ᱨᱮ ᱦᱮᱡ ᱠᱟᱱᱟ, ᱚᱠᱟᱴᱟᱜ ᱫᱚ ᱯᱟᱥᱮᱡ ᱠᱚᱱᱴᱮᱠᱥᱴ ᱥᱟᱞᱟᱜ ᱫᱚ ᱵᱟᱝ ᱛᱟᱦᱮᱱ ᱠᱟᱱᱟ᱾ ᱢᱮᱱᱠᱷᱟᱱ ᱛᱷᱚᱲᱟ ᱜᱟᱱ ᱥᱚᱢᱚᱭ ᱛᱮ ᱫᱮᱞᱟ ᱵᱚᱱ ᱪᱮᱫᱟ ᱡᱮ ᱪᱮᱫ ᱦᱩᱭ ᱞᱮᱱᱟ, ᱪᱮᱫ ᱞᱮᱠᱟᱱᱟᱜ ᱯᱚᱨᱤᱥᱛᱷᱤᱛᱤ ᱨᱮ ᱱᱚᱣᱟ ᱠᱟᱛᱷᱟ ᱨᱚᱲ ᱞᱮᱱᱟ᱾ ᱡᱚᱛᱚ ᱠᱷᱚᱱ ᱞᱟᱦᱟᱨᱮ ᱢᱤᱫᱴᱮᱡ ᱡᱤᱱᱤᱥ, ᱚᱠᱟᱴᱟᱜ ᱫᱚ ᱵᱟᱭᱵᱮᱞ ᱥᱴᱟᱰᱤ ᱨᱮᱭᱟᱜ ᱫᱷᱟᱨᱟ ᱠᱟᱱᱟ, ᱚᱠᱟᱴᱟᱜ ᱛᱮ ᱪᱮᱫ ᱡᱟᱹᱨᱩᱲ ᱠᱟᱱ ᱛᱟᱵᱚᱱᱟ᱾ ᱱᱚᱣᱟ ᱵᱷᱟᱹᱜᱤ ᱥᱚᱢᱵᱟᱫ ᱚᱠᱟᱴᱟᱜ ᱱᱟᱣᱟ ᱱᱤᱭᱚᱢ ᱨᱮᱵᱚᱱ ᱧᱟᱢᱮᱫ ᱠᱟᱱ, ᱯᱩᱱᱭᱟ ᱵᱷᱟᱹᱜᱤ ᱥᱚᱢᱵᱟᱫ ᱢᱮᱱᱟᱜᱼᱟ᱾ ᱟᱨ ᱡᱚᱛᱚ ᱚᱠᱚᱭ ᱠᱚᱠᱚ ᱚᱞ ᱟᱠᱟᱫ, ᱩᱱᱠᱩᱣᱟᱜ ᱯᱨᱚᱵᱷᱩ ᱡᱤᱥᱩ ᱢᱟᱹᱥᱤ ᱵᱟᱵᱚᱫ ᱛᱮ ᱢᱤᱫᱴᱮᱡ ᱡᱩᱫᱟᱹ ᱡᱩᱫᱟᱹ ᱫᱨᱤᱥᱴᱤᱠᱳᱱ ᱛᱟᱦᱮᱸ ᱠᱟᱱ ᱛᱟᱠᱚᱣᱟ᱾ ᱟᱨ ᱚᱱᱟ ᱫᱷᱟᱨᱟ ᱛᱮᱜᱮ ᱩᱱᱠᱩ ᱫᱚ ᱯᱩᱨᱟᱹ ᱟᱠᱚᱣᱟᱜ ᱥᱚᱢᱵᱟᱫ ᱠᱚ ᱚᱞ ᱠᱮᱫᱟ, ᱡᱮᱢᱚᱱ ᱯᱟᱲᱦᱟᱜ ᱦᱚᱲ ᱠᱚ ᱵᱩᱡᱷᱟᱹᱣ ᱫᱟᱲᱮᱭᱟᱜ ᱡᱮ ᱤᱧ ᱫᱚ ᱡᱤᱥᱩ ᱢᱟᱹᱥᱤ ᱪᱮᱫ ᱞᱮᱠᱟᱛᱮ ᱧᱮᱞᱮ ᱠᱟᱹᱱᱟᱹᱧ, ᱟᱨ ᱱᱚᱣᱟ ᱫᱷᱟᱨᱟ ᱛᱮ ᱟᱵᱚ ᱧᱮᱞ ᱡᱟᱹᱨᱩᱲ ᱠᱟᱱ ᱛᱟᱵᱚᱱᱟ᱾ ᱱᱚᱰᱮ ᱫᱚ ᱱᱚᱣᱟ ᱫᱚ ᱤᱧ ᱵᱟᱹᱧ ᱢᱮᱱᱫᱟ ᱡᱮ ᱡᱩᱫᱤ ᱯᱩᱱᱭᱟ ᱚᱠᱟᱴᱟᱜ ᱵᱷᱟᱜᱮ ᱥᱚᱢᱵᱟᱫ ᱦᱮᱱᱟᱜ, ᱡᱚᱛᱚ ᱚᱞᱚᱭᱤᱡ ᱡᱩᱫᱤ ᱡᱩᱫᱟᱹ ᱡᱩᱫᱟᱹ ᱫᱷᱟᱨᱟᱛᱮ ᱡᱤᱥᱩ ᱠᱚ, ᱡᱚᱛᱚ ᱦᱚᱲ ᱥᱟᱢᱟᱝ ᱨᱮ ᱠᱚ ᱥᱚᱫᱚᱨᱮᱫ ᱞᱟᱹᱜᱤᱫ ᱠᱚ ᱠᱩᱨᱩᱢᱩᱴᱩᱭᱮᱫ ᱠᱟᱱ ᱠᱷᱟᱡ, ᱛᱚᱵᱮ ᱫᱚ ᱱᱚᱰᱮ ᱫᱚ ᱢᱤᱫᱴᱮᱡ ᱵᱤᱨᱳᱫᱷᱟᱵᱷᱟᱥ ᱦᱮᱱᱟᱜᱼᱟ᱾ ᱥᱮ ᱵᱟᱝ ᱢᱤᱫᱚᱜ ᱠᱟᱱ ᱛᱟᱠᱚᱣᱟ ᱠᱟᱛᱷᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱪᱮᱫ ᱞᱮᱠᱟᱱᱤᱡ ᱨᱟᱡᱟ ᱠᱟᱱ ᱛᱟᱵᱚᱱᱟᱭ, ᱪᱮᱫ ᱞᱮᱠᱟᱱᱤᱡ ᱵᱟᱵᱟᱧᱪᱟᱣᱤᱡ ᱠᱟᱱ ᱛᱟᱵᱚᱱᱟᱭ, ᱪᱮᱫ ᱞᱮᱠᱟᱱᱤᱡ ᱩᱱᱤ ᱫᱚ, ᱩᱱᱤᱭᱟᱜ ᱪᱮᱫ ᱞᱮᱠᱟᱱᱟᱜ ᱠᱟᱹᱢᱤ ᱠᱚ ᱠᱟᱱ ᱛᱟᱭᱟ, ᱩᱱᱤ ᱫᱚ ᱪᱮᱫ ᱞᱮᱠᱟᱛᱮ ᱵᱚᱱ ᱧᱮᱞ ᱫᱟᱲᱮᱣᱟᱭᱟ, ᱚᱱᱟ ᱵᱟᱵᱚᱫ ᱛᱮ ᱞᱟᱹᱭ ᱞᱟᱹᱜᱤᱫ ᱜᱮ ᱡᱩᱫᱟᱹ ᱡᱩᱫᱟᱹ ᱵᱷᱟᱹᱜᱤ ᱥᱚᱢᱵᱟᱫ ᱨᱮᱱ ᱚᱞᱚᱭᱤᱡ ᱠᱚ ᱚᱞ ᱠᱮᱫᱟ᱾ ᱟᱫᱚ ᱛᱤᱦᱤᱧ ᱵᱚᱱ ᱧᱮᱞ ᱫᱟ ᱢᱟᱛᱷᱟᱭ ᱪᱮᱫ ᱞᱮᱠᱟᱛᱮ ᱚᱞ ᱫᱟ᱾ ᱵᱷᱟᱜᱮ ᱥᱚᱢᱵᱟᱫ ᱢᱟᱛᱷᱟᱭ ᱚᱞ ᱠᱟᱫ ᱞᱮᱠᱟᱛᱮ ᱱᱚᱰᱮ ᱵᱚᱱ ᱧᱮᱞ ᱫᱟ᱾ ᱟᱨ ᱚᱞᱚᱭᱤᱡ ᱫᱚ ᱢᱟᱛᱷᱟᱭ ᱠᱟᱱᱟ᱾ ᱟᱨ ᱱᱚᱰᱮ ᱚᱠᱟ ᱠᱚ ᱠᱟᱛᱷᱟ ᱨᱚᱲ ᱞᱮᱱ, ᱚᱠᱚᱭ ᱵᱟᱵᱚᱫ ᱛᱮ ᱚᱞ ᱟᱠᱟᱱᱟ? ᱡᱚᱦᱚᱱ ᱵᱟᱯᱛᱤᱥᱤᱡ ᱵᱟᱵᱚᱫ ᱛᱮ᱾ ᱡᱚᱦᱚᱱ ᱵᱟᱯᱛᱤᱥᱤᱡ ᱵᱟᱵᱚᱫ ᱛᱮ᱾ ᱚᱠᱟ ᱠᱚᱨᱮ ᱦᱮᱱᱟᱭᱟ? ᱡᱤᱦᱩᱫᱟ ᱨᱮᱭᱟᱜ ᱦᱟᱦᱟᱝᱠᱟᱨ ᱨᱮ ᱯᱨᱚᱪᱟᱨᱮᱫ ᱠᱟᱱ ᱛᱟᱦᱮᱸ ᱠᱟᱱᱟ᱾ ᱯᱟᱹᱦᱤᱞ ᱠᱟᱹᱞᱤ ᱞᱮᱠᱟᱛᱮ ᱵᱚᱱ ᱧᱮᱞ ᱫᱟᱲᱮᱭᱟᱜᱼᱟ᱾ ᱟᱨ ᱚᱸᱰᱮ ᱞᱟᱹᱭᱚᱜᱚᱜ ᱠᱟᱱᱟ ᱡᱮ ᱱᱩᱭ ᱡᱚᱦᱚᱱ ᱫᱚ ᱚᱠᱚᱭ ᱛᱟᱦᱮᱸ ᱠᱟᱱᱟ? ᱡᱚᱛᱚ ᱠᱷᱚᱱ ᱯᱟᱹᱦᱤᱞ ᱨᱮ ᱚᱱᱟ ᱵᱟᱰᱟᱭ ᱦᱩᱭᱩᱜᱼᱟ᱾ ᱱᱚᱰᱮ ᱡᱚᱦᱚᱱ ᱵᱟᱯᱛᱤᱥᱤᱡ ᱫᱚ ᱛᱤᱨᱮ ᱨᱚᱲᱮᱫ ᱠᱟᱱᱟᱭ, ᱚᱠᱚᱭ ᱠᱚ ᱥᱟᱢᱟᱝ ᱨᱮ ᱯᱨᱚᱪᱟᱨᱮᱫ ᱠᱟᱱᱟ? ᱯᱷᱟᱹᱨᱤᱥᱤ ᱟᱨ ᱥᱟᱫᱩᱠᱤ ᱠᱚ ᱢᱮᱱᱟᱜ ᱠᱚᱣᱟ, ᱩᱱᱠᱩ ᱥᱟᱢᱟᱝ ᱨᱮ ᱨᱚᱲ ᱫᱟᱭ᱾ ᱩᱱᱠᱩᱭᱮ ᱨᱚᱲ ᱠᱚ ᱠᱟᱱᱟ, ᱚᱠᱟᱴᱟᱜ 8 ᱠᱟᱹᱞᱤ ᱠᱟᱱᱟ, ᱚᱠᱟ ᱴᱷᱮᱡ ᱚᱞ ᱠᱟᱱᱟ, ᱚᱱᱟᱛᱮ ᱢᱚᱱ ᱟᱹᱪᱩᱨ ᱞᱮᱠ ᱡᱚᱜ ᱯᱮ᱾ ᱪᱮᱫᱟᱜ ᱨᱚᱲ ᱞᱮᱫᱟ? ᱮᱱᱛᱮ ᱩᱱᱠᱩ ᱦᱚᱸ ᱵᱟᱯᱛᱤᱥᱚᱜ ᱠᱚ ᱦᱮᱡ ᱞᱮᱱᱟ ᱡᱚᱦᱚᱱ ᱴᱷᱮᱡ᱾ ᱟᱨ ᱩᱱ ᱡᱚᱠᱷᱮᱡ ᱜᱮ ᱢᱮᱛᱟ ᱠᱚ ᱠᱟᱱᱟᱭ, ᱱᱚᱣᱟ ᱫᱚ ᱚᱠᱟᱴᱟᱜ ᱢᱮᱱᱮᱫ ᱠᱟᱱᱮ, ᱚᱱᱟᱛᱮ ᱢᱚᱱ ᱟᱹᱪᱩᱨ ᱞᱮᱠ ᱡᱚᱜ ᱯᱮ᱾ ᱢᱚᱱ ᱟᱹᱪᱩᱨ ᱚᱠᱟᱴᱟᱜ ᱨᱚᱲᱚᱜᱚᱜ ᱠᱟᱱᱟ, ᱚᱱᱟ ᱫᱚ ᱵᱟᱧᱪᱟᱣ ᱧᱟᱢ ᱞᱟᱹᱜᱤᱫ ᱛᱮ ᱵᱟᱭ ᱨᱚᱲ ᱞᱮᱫᱟ᱾ ᱠᱟᱹᱭ ᱠᱷᱚᱱ ᱢᱚᱱᱮ ᱟᱹᱪᱩᱨ ᱫᱚ ᱵᱟᱭ ᱢᱮᱱ ᱮᱫᱟ᱾ ᱚᱠᱟᱴᱟᱜ ᱩᱱᱠᱩᱣᱟᱜ ᱡᱤᱭᱚᱱ ᱠᱟᱱ, ᱚᱱᱟ ᱡᱤᱭᱚᱱ ᱠᱷᱮᱢᱟᱣ ᱞᱟᱹᱜᱤᱫ ᱛᱮ ᱚᱠᱟ ᱠᱚ ᱟᱹᱨᱤᱪᱟᱹᱞᱤ ᱦᱮᱱᱟᱜ ᱛᱟᱠᱚ, ᱚᱱᱟ ᱟᱹᱨᱤᱪᱟᱹᱞᱤ ᱵᱚᱫᱚᱞ ᱵᱟᱵᱚᱫ ᱛᱮᱫᱚ ᱵᱟᱭ ᱢᱮᱱᱮᱫ ᱠᱟᱱᱟ᱾ ᱱᱚᱰᱮ ᱫᱚ ᱡᱟᱦᱟᱸ ᱞᱮᱠᱟᱱᱟᱜ ᱠᱟᱹᱢᱤ ᱨᱮ ᱡᱟᱦᱟᱱᱟᱜ ᱵᱚᱫᱚᱞ ᱦᱩᱭᱩᱜᱼᱟ, ᱚᱱᱟ ᱵᱟᱵᱚᱫ ᱛᱮᱫᱚ ᱵᱟᱭ ᱢᱮᱱᱫᱟ᱾ ᱥᱮ ᱡᱤᱭᱚᱱ ᱠᱷᱮᱢᱟᱣ ᱨᱮᱭᱟᱜ ᱚᱠᱟᱴᱟᱜ ᱫᱷᱟᱨᱟ ᱦᱮᱱᱟᱜ ᱛᱟᱵᱚᱱ, ᱚᱱᱟ ᱫᱷᱟᱨᱟ ᱡᱮᱢᱚᱱ ᱯᱮᱱ ᱵᱚᱫᱚᱞ, ᱫᱷᱟᱨᱟ ᱵᱚᱫᱚᱞ ᱵᱟᱵᱚᱫ ᱛᱮᱫᱚ ᱵᱟᱭ ᱢᱮᱱᱮᱫ ᱠᱟᱱᱟ᱾ ᱮᱠᱥᱚᱱ ᱥᱮ ᱰᱤᱰᱥ, ᱦᱮᱸ? ᱠᱟᱹᱢᱤᱭᱟᱹ ᱥᱮ ᱚᱠᱟ ᱠᱚ ᱫᱷᱟᱨᱟ ᱠᱚ ᱢᱮᱱᱟᱜ, ᱚᱱᱟ ᱠᱚ ᱵᱚᱫᱚᱞ ᱵᱟᱵᱚᱫ ᱛᱮᱫᱚ ᱵᱟᱭ ᱢᱮᱱᱫᱟ᱾ ᱢᱮᱱᱠᱷᱟᱱ ᱮᱱᱦᱚᱸ ᱟᱹᱰᱤ ᱡᱟᱹᱨᱩᱲ ᱥᱟᱸᱫᱮᱥ ᱱᱚᱰᱮ ᱨᱚᱲ ᱞᱮᱫᱟ᱾ ᱡᱚᱦᱚᱱ ᱵᱟᱯᱛᱤᱥᱤᱡ ᱫᱚ ᱚᱠᱚᱭ ᱛᱟᱦᱮᱸ ᱠᱟᱱᱟ? ᱱᱚᱰᱮ ᱵᱚᱱ ᱧᱮᱞ ᱞᱮᱠᱷᱟᱡ 11 ᱦᱟᱹᱴᱤᱧ ᱨᱮᱭᱟᱜ 11 ᱠᱟᱹᱞᱤ ᱨᱮ, ᱢᱟᱛᱷᱟᱭ 11 ᱦᱟᱹᱴᱤᱧ ᱨᱮᱭᱟᱜ 11 ᱠᱟᱹᱞᱤ ᱨᱮ ᱡᱩᱫᱤ ᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ, "ᱥᱟᱹᱨᱤᱜᱮᱧ ᱢᱮᱛᱟᱯᱮ ᱠᱟᱱᱟ, ᱢᱟᱹᱭᱡᱤᱣ ᱠᱚ ᱠᱷᱚᱱ ᱡᱟᱱᱟᱢ ᱟᱠᱟᱱ ᱠᱚ ᱢᱩᱫᱽᱨᱮ ᱡᱚᱦᱚᱱ ᱵᱟᱯᱛᱤᱥᱤᱡ ᱠᱷᱚᱱ ᱢᱟᱨᱟᱝᱤᱡ ᱪᱤᱞᱤ ᱦᱚᱸ ᱵᱟᱭ ᱡᱟᱱᱟᱢ ᱟᱠᱟᱱᱟ᱾ ᱮᱱᱦᱚᱸ ᱥᱤᱨᱢᱟ ᱨᱟᱡᱽ ᱨᱮ ᱦᱩᱰᱤᱧᱤᱡ ᱫᱚ ᱩᱱᱤ ᱠᱷᱚᱱᱮ ᱢᱟᱨᱟᱝ ᱜᱮᱭᱟ᱾" ᱢᱟᱛᱷᱟᱭ ᱫᱚ ᱯᱨᱚᱵᱷᱩ ᱡᱤᱥᱩ ᱢᱟᱹᱥᱤ ᱵᱟᱵᱚᱛ ᱨᱮ ᱛᱤᱨᱮ ᱥᱚᱫᱚᱨᱮᱫ ᱠᱟᱱᱟ ᱟᱭᱟᱜ ᱯᱩᱛᱷᱤ ᱨᱮ, ᱵᱷᱟᱹᱜᱤ ᱥᱚᱢᱵᱟᱫ ᱨᱮ, ᱩᱱᱤ ᱢᱤᱫᱴᱮᱱ ᱨᱟᱡᱟ ᱞᱮᱠᱟᱭ ᱧᱮᱞᱮ ᱠᱟᱱᱟ᱾ ᱟᱨ ᱡᱩᱫᱤ ᱨᱟᱡᱟ ᱞᱮᱠᱟᱭ ᱧᱮᱞᱮ ᱠᱟᱱ ᱠᱷᱟᱡ, ᱛᱚᱵᱮ ᱨᱟᱡᱟ ᱨᱮᱱ ᱫᱚ ᱟᱭᱢᱟ ᱥᱮᱵᱟ ᱫᱮᱵᱟ ᱦᱚᱲ ᱠᱚ ᱛᱟᱦᱮᱱᱟ᱾ ᱚᱠᱚᱭ ᱫᱚ ᱨᱟᱡᱟ ᱡᱩᱫᱤ ᱟᱭᱟᱜ ᱱᱟᱜᱽᱨᱟᱦᱟ ᱠᱷᱚᱱ ᱡᱩᱫᱤ ᱪᱟᱞᱟᱜᱼᱟᱭ ᱟᱨᱮ ᱵᱷᱤᱡᱤᱴ ᱞᱟᱹᱜᱤᱫ, ᱧᱟᱯᱟᱢᱚᱜ ᱞᱟᱹᱜᱤᱫ ᱟᱛᱳ ᱠᱚᱨᱮ ᱡᱟᱦᱟᱸ ᱥᱮᱫ ᱪᱟᱞᱟᱜ ᱠᱷᱟᱡ, ᱛᱚᱵᱮ ᱫᱚ ᱚᱱᱟ ᱞᱟᱹᱜᱤᱫ ᱛᱮ ᱞᱟᱦᱟ ᱠᱷᱚᱡ ᱜᱮ ᱢᱤᱫᱴᱮᱡ ᱜᱚᱰᱮᱛ ᱞᱮᱠᱟ ᱠᱩᱞ ᱠᱟᱭᱟ, ᱫᱩ ᱪᱟᱞᱟᱣ ᱠᱟᱛᱮ ᱞᱟᱹᱭᱟᱭ ᱢᱮ᱾ ᱟᱨ ᱴᱷᱤᱠ ᱚᱱᱠᱟ ᱜᱮ ᱢᱟᱛᱷᱟᱭ ᱫᱚ ᱢᱮᱱᱫᱟᱭ ᱡᱮ ᱡᱚᱦᱚᱱ ᱵᱟᱯᱛᱤᱥᱤᱡ ᱫᱚ ᱚᱱᱟ ᱟᱲᱟᱝ ᱠᱟᱱᱟᱭ, ᱚᱱᱟ ᱤᱭᱟᱹᱛᱮ ᱩᱱᱤ ᱫᱚ ᱦᱮᱡ ᱠᱟᱱᱟ, ᱡᱮᱢᱚᱱ ᱩᱱᱤ ᱚᱠᱚᱭ ᱫᱚ ᱨᱟᱡᱟ ᱠᱚᱨᱮᱱ ᱨᱟᱡᱟ ᱠᱟᱱᱟᱭ, ᱩᱱᱤ ᱵᱟᱵᱚᱫ ᱛᱮ ᱞᱟᱹᱭ ᱟᱵᱚᱱᱟᱭ᱾ ᱟᱨ ᱱᱚᱰᱮ ᱵᱟᱰᱟᱭᱚᱜ ᱠᱟᱱᱟ ᱡᱚᱦᱚᱱ ᱵᱟᱯᱛᱤᱥᱤᱡ ᱫᱚ ᱛᱤᱱᱟᱹᱜ ᱢᱟᱨᱟᱝ ᱜᱮᱭᱟ᱾ ᱪᱮᱫ ᱞᱮᱠᱟ ᱵᱚᱱ ᱯᱟᱲᱦᱟᱣ ᱠᱮᱫ, ᱢᱟᱹᱭᱡᱤᱣ ᱠᱷᱚᱱ ᱡᱟᱱᱟᱢ ᱠᱟᱱ ᱠᱚ ᱢᱩᱫᱽᱨᱮ ᱱᱩᱭ ᱫᱚ ᱟᱹᱰᱤ ᱢᱟᱨᱟᱝ ᱜᱮᱭᱟ᱾ ᱮᱱ ᱨᱮᱦᱚᱸ, ᱮᱱᱦᱚᱸ ᱚᱞ ᱠᱟᱱᱟ, ᱮᱱᱦᱚᱸ ᱥᱤᱨᱢᱟ ᱨᱟᱡᱽ ᱨᱮ ᱦᱩᱰᱤᱧᱤᱡ ᱫᱚ ᱩᱱᱤ ᱠᱷᱚᱱ ᱢᱟᱨᱟᱝ ᱜᱮᱭᱟ᱾ ᱢᱤᱫ ᱞᱮᱠᱟᱛᱮ ᱱᱚᱝᱠᱟ ᱵᱟᱰᱟᱭᱚᱜ ᱠᱟᱱᱟ ᱡᱮ ᱡᱚᱦᱚᱱ ᱵᱟᱯᱛᱤᱥᱤ ᱠᱷᱚᱱ ᱦᱚᱸ ᱢᱟᱨᱟᱝ ᱦᱚᱲ ᱱᱚᱣᱟ ᱫᱷᱟᱹᱨᱛᱤ ᱨᱮᱠᱚ ᱦᱩᱭ ᱫᱟᱲᱮᱭᱟᱜᱼᱟ᱾ ᱛᱤᱨᱮ ᱩᱱᱠᱩ ᱫᱚ ᱡᱚᱦᱚᱱ ᱵᱟᱯᱛᱤᱥᱤ ᱨᱮᱭᱟᱜ ᱚᱠᱟᱴᱟᱜ ᱡᱤᱭᱚᱱ ᱛᱟᱦᱮᱸ ᱠᱟᱱ ᱛᱟᱭ, ᱪᱮᱫ ᱞᱮᱠᱟᱛᱮ ᱩᱱᱤᱭᱟᱜ ᱥᱚᱢᱚᱨᱯᱚᱱ, ᱩᱱᱤᱭᱟᱜ ᱥᱩᱯᱨᱩᱛᱚᱜ ᱨᱮᱭᱟᱜ ᱫᱷᱟᱨᱟ ᱛᱟᱦᱮᱸ ᱠᱟᱱ ᱛᱟᱭᱟ, ᱤᱥᱥᱚᱨ ᱞᱟᱹᱜᱤᱫ ᱛᱮ ᱪᱮᱫ ᱞᱮᱠᱟᱛᱮ ᱟᱭᱟᱜ ᱡᱤᱭᱚᱱᱮ ᱮᱢ ᱞᱮᱫ, ᱡᱩᱫᱤ ᱚᱱᱠᱟᱱᱟᱜ ᱡᱤᱭᱚᱱ ᱱᱚᱣᱟ ᱫᱷᱟᱹᱨᱛᱤ ᱨᱮᱱ ᱢᱟᱱᱣᱟ ᱠᱚ ᱠᱷᱮᱢᱟᱣ ᱞᱮᱠᱷᱟᱡ, ᱩᱱᱠᱩ ᱦᱚᱸ ᱚᱱᱟ ᱨᱮᱭᱟᱜ ᱟᱹᱭᱫᱟᱹᱨᱤ ᱠᱚ ᱧᱟᱢᱟ᱾ ᱩᱱᱤ ᱠᱷᱚᱱ ᱢᱟᱨᱟᱝ ᱠᱚ ᱦᱩᱭ ᱫᱟᱲᱮᱭᱟᱜᱼᱟ᱾ ᱟᱨ ᱱᱚᱰᱮ ᱵᱚᱱ ᱧᱮᱞ ᱫᱟᱲᱮᱭᱟᱜᱼᱟ ᱡᱮ ᱪᱮᱫ ᱡᱚᱦᱚᱱ ᱵᱟᱯᱛᱤᱥᱤᱡ ᱫᱚ ᱪᱮᱫ ᱞᱟᱹᱭ ᱥᱟᱰᱮᱭᱮᱫ ᱠᱟᱱᱟ᱾ ᱡᱚᱦᱚᱱ ᱫᱚ ᱪᱮᱫᱟᱜ ᱟᱹᱰᱤ ᱥᱚᱨᱚᱥ ᱦᱚᱲᱮ ᱛᱟᱦᱮᱸ ᱠᱟᱱᱟ, ᱪᱮᱫᱟᱜ ᱟᱹᱰᱤ ᱢᱟᱨᱟᱝ ᱦᱚᱲᱮ ᱛᱟᱦᱮᱸ ᱠᱟᱱᱟ? ᱩᱱᱤ ᱵᱟᱵᱚᱫ ᱛᱮ ᱡᱩᱫᱤ ᱵᱚᱱ ᱯᱟᱲᱦᱟᱣ ᱞᱮᱠᱷᱟᱡ ᱢᱤᱫ ᱵᱟᱨ ᱡᱤᱱᱤᱥ ᱵᱚᱱ ᱪᱮᱫ ᱫᱟᱲᱮᱭᱟᱜᱼᱟ᱾ ᱛᱤᱨᱮ ᱤᱥᱥᱚᱨ ᱩᱱᱤ ᱦᱚᱦᱚ ᱠᱮᱫᱮᱭᱟ, ᱡᱚᱦᱚᱱ ᱵᱟᱯᱛᱤᱥᱤ ᱟᱭᱟᱜ ᱦᱚᱦᱚ ᱨᱮ, ᱟᱭᱟᱜ ᱦᱚᱦᱚ ᱩᱪᱩ ᱨᱮ ᱦᱩᱠᱩᱢ ᱵᱟᱛᱟᱣᱤᱡ ᱛᱟᱦᱮᱸ ᱠᱟᱱᱟ᱾ ᱢᱤᱢᱤᱫ ᱦᱩᱠᱩᱢ ᱵᱟᱛᱟᱣ ᱠᱮᱫᱟᱭ᱾ ᱱᱩᱭ ᱡᱤᱣ ᱛᱮ, ᱤᱥᱥᱚᱨᱟᱜ ᱥᱚᱱᱚᱛ ᱡᱤᱣ ᱛᱮ ᱯᱮᱨᱮᱡ ᱟᱠᱟᱱ ᱦᱚᱲᱮ ᱛᱟᱦᱮᱸ ᱠᱟᱱᱟ᱾ ᱚᱱᱟ ᱤᱭᱟᱹᱛᱮ ᱩᱱᱤ ᱫᱚ ᱢᱟᱨᱟᱝ ᱜᱮ ᱛᱟᱦᱮᱸ ᱠᱟᱱᱟ᱾ ᱥᱟᱢᱲᱟᱣᱤᱡ ᱮ ᱛᱟᱦᱮᱸ ᱠᱟᱱᱟ᱾ ᱢᱮᱛᱟᱜ ᱢᱮ ᱥᱮᱞᱯᱷ ᱠᱚᱱᱴᱨᱳᱞ, ᱱᱩᱭ ᱴᱷᱮᱡ ᱥᱚᱝᱭᱚᱢ ᱛᱟᱦᱮᱸ ᱠᱟᱱᱟ᱾ ᱪᱮᱫ ᱞᱮᱠᱟᱛᱮ ᱩᱱᱤᱭᱟᱜ ᱟᱭᱟᱜ ᱡᱤᱭᱚᱱᱮ ᱠᱷᱮᱢᱟᱣᱮᱫ ᱛᱟᱦᱮᱱᱟ, ᱥᱚᱝᱭᱚᱢ ᱛᱟᱦᱮᱸ ᱠᱟᱱ ᱛᱟᱭᱟ, ᱩᱱᱤ ᱥᱟᱢᱲᱟᱣᱤᱡ ᱮ ᱛᱟᱦᱮᱸ ᱠᱟᱱᱟ, ᱢᱟᱹᱦᱤᱨ ᱛᱟᱦᱮᱸ ᱠᱟᱱᱟ᱾ ᱩᱱᱤᱭᱟᱜ ᱡᱤᱭᱚᱱ ᱚᱱᱠᱟᱱᱟᱜ ᱛᱟᱦᱮᱸ ᱠᱟᱱᱟ, ᱚᱠᱟᱴᱟᱜ ᱨᱮᱫᱚ ᱩᱱᱤ ᱫᱚ ᱢᱮᱱ ᱠᱮᱭᱟᱭ, "ᱤᱧ ᱠᱟᱱ ᱜᱤᱭᱟᱹᱧ ᱡᱚᱛᱚ ᱠᱷᱚᱱ ᱢᱟᱨᱟᱝᱤᱡ᱾" ᱮᱱᱛᱮ ᱤᱱᱟᱹ ᱠᱚ ᱫᱤᱱ ᱨᱮᱫᱚ ᱞᱟᱜᱽᱵᱷᱟᱜᱽ 400 ᱵᱚᱪᱷᱚᱨ ᱤᱥᱥᱚᱨᱟᱜ ᱜᱟᱞᱢᱟᱨᱟᱣ ᱫᱚ ᱢᱟᱱᱣᱟ ᱠᱚ ᱛᱟᱞᱟ ᱨᱮᱫᱚ ᱵᱟᱝ ᱦᱩᱭᱩᱜ ᱠᱟᱱ ᱛᱟᱦᱮᱱᱟ᱾ ᱟᱨ ᱡᱤᱥᱩ ᱢᱟᱹᱥᱤ ᱦᱤᱡᱩᱜ ᱞᱟᱦᱟᱨᱮ ᱱᱩᱭ ᱡᱚᱦᱚᱱ ᱵᱟᱯᱛᱤᱥᱤᱡ ᱜᱮ ᱯᱟᱹᱦᱤᱞ ᱟᱲᱟᱝ ᱛᱟᱦᱮᱸ ᱠᱟᱱᱟ, ᱚᱠᱚᱭ ᱫᱚ ᱵᱟᱧᱪᱟᱣ ᱨᱮᱭᱟᱜ ᱥᱟᱸᱫᱮᱥ, ᱵᱟᱧᱪᱟᱣ ᱮᱢᱚᱜᱤᱡ ᱵᱟᱵᱚᱫ ᱛᱮ ᱞᱟᱹᱞᱟᱹᱭ ᱞᱟᱹᱜᱤᱫ ᱱᱩᱭ ᱥᱚᱫᱚᱨ ᱞᱮᱱᱟ᱾ ᱩᱱᱤ ᱫᱚ ᱢᱮᱱ ᱠᱮᱭᱟᱭ, "ᱤᱧ ᱠᱟᱱ ᱜᱤᱭᱟᱹᱧ ᱡᱚᱛᱚᱣᱟᱜ, ᱤᱧ ᱜᱮ ᱞᱟᱦᱟᱨᱮᱧ ᱦᱮᱡ ᱦᱚᱪᱚ ᱠᱟᱱᱟ, ᱤᱧ ᱜᱮ ᱞᱟᱦᱟ ᱞᱟᱦᱟᱛᱤᱧ ᱪᱟᱞᱟᱜᱼᱟ᱾" ᱢᱮᱱᱠᱷᱟᱱ ᱛᱤᱨᱮ ᱡᱤᱥᱩᱭ ᱦᱤᱡᱩᱜ ᱠᱟᱱ, ᱡᱤᱥᱩ ᱦᱤᱡᱩᱜ ᱡᱚᱠᱷᱮᱡ, ᱛᱤᱨᱮ ᱡᱤᱥᱩ ᱥᱮᱴᱮᱨ ᱮᱱᱟᱭ, ᱟᱭᱟᱜ ᱥᱮᱵᱟ ᱫᱮᱣᱟ ᱨᱮᱭᱟᱜ ᱠᱟᱹᱢᱤ ᱮᱦᱚᱵᱮᱫ ᱠᱟᱱ, ᱱᱩᱭ ᱡᱚᱦᱚᱱᱮ ᱢᱮᱱᱮᱫ ᱠᱟᱱ, "ᱤᱧ ᱫᱚᱧ ᱚᱱᱟ ᱞᱮᱠ ᱫᱚ ᱵᱟᱝ ᱠᱟᱹᱱᱟᱹᱧ᱾" ᱩᱱᱤᱭᱟᱜ ᱢᱟᱹᱦᱤᱨ ᱨᱮᱭᱟᱜ ᱡᱤᱭᱚᱱ ᱵᱚᱱ ᱧᱮᱞ ᱫᱟᱲᱮᱭᱟᱜᱼᱟ᱾ ᱪᱮᱫᱟᱜ ᱢᱟᱨᱟᱝ ᱛᱟᱦᱮᱸ ᱠᱟᱱᱟ? ᱤᱥᱥᱚᱨᱟᱜ ᱠᱟᱛᱷᱟ ᱯᱨᱚᱪᱟᱨᱮᱫ ᱛᱟᱦᱮᱸ ᱠᱟᱱᱟ, ᱚᱱᱟ ᱤᱭᱟᱹᱛᱮ ᱢᱟᱨᱟᱝ ᱮ ᱛᱟᱦᱮᱸ ᱠᱟᱱᱟ᱾ ᱟᱵᱚ ᱦᱚᱸ ᱡᱩᱫᱤ ᱤᱥᱥᱚᱨᱟᱜ ᱠᱟᱛᱷᱟ ᱵᱚᱱ ᱯᱨᱚᱪᱟᱨ ᱠᱷᱟᱡ, ᱤᱥᱥᱚᱨᱟᱜ ᱠᱟᱛᱷᱟ ᱵᱚᱱ ᱨᱚᱲ ᱠᱷᱟᱡ, ᱛᱚᱵᱮ ᱟᱵᱚ ᱦᱚᱸ ᱥᱮᱨᱢᱟ ᱨᱟᱡᱽ ᱨᱮ ᱢᱟᱨᱟᱝ ᱡᱟᱭᱜᱟ, ᱢᱟᱨᱟᱝ ᱵᱚᱱ ᱞᱮᱠᱷᱟᱜᱼᱟ᱾ ᱟᱨ ᱡᱚᱛᱚ ᱠᱷᱚᱡ ᱢᱟᱨᱟᱝ ᱠᱟᱛᱷᱟ, ᱡᱚᱦᱚᱱ ᱵᱟᱯᱛᱤᱥᱤ ᱟᱭᱢᱟ ᱦᱚᱲ ᱯᱨᱚᱵᱷᱩ ᱴᱷᱮᱱ ᱟᱹᱜᱩ ᱞᱮᱫ ᱠᱚᱣᱟᱭ᱾ ᱩᱱᱤᱭᱟᱜ ᱯᱨᱚᱪᱟᱨ ᱛᱮ, ᱚᱠᱟᱴᱟᱜ ᱯᱨᱚᱪᱟᱨ ᱠᱮᱫ, ᱚᱠᱟᱴᱟᱜ ᱯᱨᱚᱪᱟᱨ ᱫᱚ ᱟᱭᱟᱜ ᱵᱟᱝ ᱛᱟᱦᱮᱸ ᱠᱟᱱᱟ, ᱤᱥᱥᱚᱨᱟᱜ ᱛᱟᱦᱮᱸ ᱠᱟᱱᱟ, ᱤᱥᱥᱚᱨᱟᱜ ᱢᱮᱱ ᱡᱚᱝ ᱛᱟᱦᱮᱸ ᱠᱟᱱᱟ, ᱯᱨᱚᱵᱷᱩᱣᱟᱜ ᱢᱮᱱ ᱡᱚᱝ ᱛᱟᱦᱮᱸ ᱠᱟᱱᱟ, ᱢᱚᱱᱮ ᱟᱹᱪᱩᱨ ᱵᱟᱵᱚᱫ ᱛᱮ ᱛᱟᱦᱮᱸ ᱠᱟᱱᱟ᱾ ᱚᱱᱟ ᱤᱭᱟᱹᱛᱮ ᱱᱚᱰᱮ ᱵᱚᱱ ᱧᱮᱞ ᱫᱟᱲᱮᱭᱟᱜᱼᱟ, ᱟᱭᱢᱟ ᱦᱚᱲ ᱯᱨᱚᱵᱷᱩ ᱴᱷᱮᱱ ᱠᱚ ᱥᱮᱴᱮᱨ ᱞᱮᱱᱟ᱾ ᱟᱵᱚᱣᱟᱜ ᱡᱤᱭᱚᱱ ᱦᱚᱛᱮ ᱛᱮᱦᱚᱸ ᱡᱩᱫᱤ ᱟᱭᱢᱟ ᱦᱚᱲ ᱯᱨᱚᱵᱷᱩ ᱴᱷᱮᱱ ᱠᱚ ᱦᱮᱡ ᱞᱮᱱ ᱠᱷᱟᱡ, ᱛᱚᱵᱮ ᱟᱵᱚᱣᱟᱜ ᱡᱤᱭᱚᱱ ᱦᱚᱸ ᱥᱮᱨᱢᱟ ᱨᱟᱡᱽ ᱨᱮ ᱟᱹᱰᱤ ᱢᱟᱨᱟᱝ ᱞᱮᱠᱷᱟᱜᱼᱟ᱾ ᱪᱮᱫ ᱵᱟᱲᱟᱭ ᱜᱮᱭᱟᱵᱚᱱ ᱩᱱᱤᱭᱟᱜ ᱯᱨᱚᱪᱟᱨ ᱫᱚ ᱪᱮᱫ ᱞᱮᱠᱟᱱᱟᱜ ᱛᱟᱦᱮᱸ ᱠᱟᱱᱟ? ᱩᱱᱤᱭᱟᱜ ᱯᱨᱚᱪᱟᱨ ᱨᱮᱭᱟᱜ ᱵᱚᱦᱚᱜ ᱠᱟᱛᱷᱟ ᱫᱚ ᱪᱮᱫ ᱛᱟᱦᱮᱸ ᱠᱟᱱ ᱛᱟᱭᱟ? ᱱᱚᱰᱮ ᱡᱩᱫᱤ ᱵᱚᱱ ᱧᱮᱞ ᱞᱮᱠᱷᱟᱡ, ᱛᱮᱥᱟᱨ ᱦᱟᱹᱴᱤᱧ ᱨᱮᱱᱟᱜ ᱫᱚᱥᱟᱨ ᱠᱟᱹᱞᱤ ᱨᱮ, 2 ᱠᱟᱹᱞᱤ ᱨᱮ, ᱢᱚᱱ ᱟᱹᱪᱩᱨ ᱛᱟᱯᱮ, ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ ᱮᱱᱛᱮ ᱥᱮᱨᱢᱟ ᱨᱟᱡᱽ ᱫᱚ ᱥᱩᱨ ᱟᱠᱟᱱᱟ᱾ ᱟᱫᱚ ᱡᱩᱫᱤ ᱨᱟᱡᱟ ᱦᱤᱡᱩᱜ ᱠᱟᱱ ᱠᱷᱟᱡ, ᱛᱚᱵᱮ ᱫᱚ ᱯᱚᱨᱡᱟ ᱫᱚ ᱪᱮᱫ ᱪᱤᱠᱟᱹᱭ ᱦᱩᱭᱩᱜ ᱛᱟᱠᱚᱣᱟ? ᱜᱟᱫᱮᱞ ᱦᱚᱲ ᱚᱠᱚᱭ ᱫᱚ ᱨᱟᱡᱟᱣᱟᱜ ᱱᱟᱜᱽᱨᱟᱦᱟ ᱨᱮᱠᱚ ᱛᱟᱦᱮᱱ ᱠᱟᱱ, ᱩᱱᱠᱩᱣᱟᱜ ᱡᱤᱢᱢᱮᱣᱟᱨᱤ ᱪᱮᱫ ᱠᱟᱱᱟ? ᱩᱱᱠᱩ ᱪᱮᱫ ᱪᱤᱠᱟᱹᱭ ᱡᱟᱹᱨᱩᱲ ᱠᱟᱱ ᱛᱟᱠᱚᱣᱟ? ᱩᱱᱠᱩ ᱫᱚ ᱥᱟᱯᱲᱟᱜ ᱡᱟᱹᱨᱩᱲ ᱠᱟᱱ ᱛᱟᱠᱚᱣᱟ᱾ ᱟᱨ ᱱᱚᱰᱮ ᱵᱤᱥᱮᱥ ᱠᱟᱭᱛᱮ ᱡᱤᱦᱩᱫᱤ ᱚᱠᱚᱭ ᱫᱚ ᱚᱸᱰᱮ ᱠᱚ ᱛᱟᱦᱮᱸ ᱠᱟᱱ, ᱩᱱᱠᱩ ᱵᱟᱵᱚᱫ ᱛᱮ ᱡᱩᱫᱤ ᱵᱚᱱ ᱧᱮᱞ ᱞᱮᱠᱷᱟᱡ, ᱚᱸᱰᱮ ᱵᱚᱱ ᱧᱟᱢ ᱫᱟᱲᱮᱭᱟᱜᱼᱟ ᱡᱮ ᱩᱱᱠᱩ ᱫᱚ ᱵᱟᱠᱚ ᱥᱟᱯᱲᱟᱣ ᱠᱟᱱᱟ᱾ ᱯᱨᱚᱵᱷᱩ ᱡᱤᱥᱩ ᱢᱟᱹᱥᱤ ᱚᱠᱚᱭ ᱫᱚ ᱢᱟᱥᱤᱦᱟ ᱦᱩᱭ ᱠᱟᱛᱮ, ᱩᱱᱠᱩ ᱨᱮᱱ ᱢᱟᱥᱤᱦᱟ ᱵᱮᱱᱟᱣ ᱠᱟᱛᱮ ᱚᱸᱰᱮ ᱥᱮᱴᱮᱨᱚᱜ ᱠᱟᱱᱟ᱾ ᱟᱨ ᱚᱱᱟ ᱞᱟᱹᱜᱤᱫ ᱛᱮ ᱡᱚᱦᱚᱱ ᱵᱟᱯᱛᱤᱥᱤᱡ ᱫᱚ ᱨᱚᱲ ᱫᱟᱭ, ᱯᱨᱚᱪᱟᱨᱮᱫ ᱠᱟᱱᱟᱭ, ᱦᱚᱨᱮ ᱡᱩᱛ ᱫᱟᱭ, ᱥᱟᱯᱲᱟᱣᱮᱫ ᱠᱚᱣᱟᱭ᱾ ᱱᱚᱣᱟ ᱚᱠᱟᱴᱟᱜ ᱵᱟᱯᱛᱤᱥᱢᱟ ᱡᱚᱦᱚᱱ ᱵᱟᱯᱛᱤᱥᱤᱡ ᱮᱢᱚᱜ ᱠᱟᱱ ᱛᱟᱦᱮᱱᱟ, ᱚᱱᱟ ᱫᱚ ᱥᱟᱯᱲᱟᱣ ᱨᱮᱭᱟᱜ ᱵᱟᱯᱛᱤᱥᱢᱟ ᱛᱟᱦᱮᱸ ᱠᱟᱱᱟ᱾ ᱡᱟᱹᱨᱩᱲ ᱚᱠᱚᱭ ᱡᱤᱦᱩᱫᱤ ᱡᱟᱹᱛ ᱨᱮᱱ ᱵᱟᱠᱚ ᱛᱟᱦᱮᱸ ᱠᱟᱱ, ᱩᱱᱠᱩ ᱞᱟᱹᱜᱤᱫ ᱛᱮᱫᱚ ᱢᱚᱱᱮ ᱟᱹᱪᱩᱨ ᱨᱮᱭᱟᱜ ᱛᱟᱦᱮᱸ ᱠᱟᱱᱟ᱾ ᱢᱮᱱᱠᱷᱟᱱ ᱵᱟᱧᱪᱟᱣ ᱨᱮᱭᱟᱜ ᱚᱠᱟᱴᱟᱜ ᱵᱟᱯᱛᱤᱥᱢᱟ ᱛᱟᱦᱮᱸ ᱠᱟᱱᱟ, ᱚᱱᱟ ᱫᱚ ᱡᱤᱥᱩ ᱜᱮ ᱮᱢ ᱠᱮᱭᱟ᱾ ᱮᱱᱛᱮ ᱞᱟᱦᱟ ᱥᱮᱫ ᱵᱚᱱ ᱯᱟᱲᱦᱟᱣ ᱞᱮᱠᱷᱟᱡ ᱚᱱᱟ ᱵᱚᱱ ᱵᱟᱰᱟᱭ ᱧᱟᱢᱟ᱾ ᱱᱚᱰᱮ ᱱᱩᱭ ᱢᱮᱱᱮᱫ ᱠᱟᱱ ᱛᱟᱦᱮᱱᱟ, "ᱢᱚᱱ ᱟᱹᱪᱩᱨ ᱛᱟᱯᱮ, ᱮᱱᱛᱮ ᱥᱤᱨᱢᱟ ᱨᱟᱡᱽ ᱫᱚ ᱥᱩᱨ ᱟᱠᱟᱱᱟ᱾" ᱢᱮᱛᱟᱜ ᱢᱮ, ᱟᱵᱚᱨᱮᱱ ᱵᱟᱵᱟᱧᱪᱟᱣᱤᱡ ᱫᱚ ᱥᱮᱴᱮᱨᱚᱜ ᱠᱟᱱᱟ, ᱱᱤᱛᱚᱜ ᱫᱚ ᱵᱟᱧᱪᱟᱣ ᱵᱚᱱ ᱧᱟᱢᱟ, ᱚᱱᱟ ᱤᱭᱟᱹᱛᱮ ᱢᱚᱱ ᱟᱹᱪᱩᱨ ᱛᱟᱯᱮ᱾ ᱟᱵᱚ ᱫᱚ ᱵᱟᱧᱪᱟᱣ ᱵᱚᱱ ᱧᱟᱢᱟ, ᱚᱱᱟ ᱞᱟᱹᱜᱤᱫ ᱛᱮ ᱤᱧ ᱫᱚ ᱵᱟᱹᱧ ᱵᱟᱯᱛᱤᱥᱮᱫ ᱯᱮᱭᱟ᱾ ᱤᱧ ᱫᱚᱭ ᱥᱟᱯᱲᱟᱣ ᱦᱚᱪᱚ ᱯᱮ ᱞᱟᱹᱜᱤᱫ, ᱡᱮᱢᱚᱱ ᱡᱤᱥᱩ ᱵᱚᱱ ᱟᱸᱜᱚᱪ ᱫᱟᱲᱮᱣᱟᱭ, ᱡᱤᱥᱩ ᱵᱚᱱ ᱟᱛᱟᱝ ᱫᱟᱨᱟᱢ ᱫᱟᱲᱮᱣᱟᱭ, ᱢᱟᱥᱤᱦᱟ ᱢᱮᱱᱛᱮ ᱵᱚᱱ ᱟᱛᱟᱝ ᱫᱟᱨᱟᱢ ᱫᱟᱲᱮᱣᱟᱭ, ᱚᱱᱟ ᱤᱭᱟᱹᱛᱮ ᱫᱮᱞᱟ ᱵᱚᱱ ᱢᱚᱱᱮ ᱵᱚᱱ ᱟᱹᱪᱩᱨᱟ᱾ ᱡᱩᱫᱤ ᱵᱚᱱ ᱯᱨᱚᱵᱷᱩ ᱡᱤᱥᱩ ᱢᱟᱹᱥᱤᱭᱟᱜ ᱥᱚᱢᱚᱭ ᱨᱮ ᱡᱩᱫᱤ ᱵᱚᱱ ᱧᱮᱞ ᱞᱮᱠᱷᱟᱡ, ᱱᱚᱰᱮ ᱟᱹᱰᱤ ᱥᱟᱯᱷᱟ ᱥᱟᱹᱯᱷᱤ ᱛᱮ ᱵᱟᱰᱟᱭᱚᱜ ᱠᱟᱱᱟ ᱡᱮ ᱱᱩᱠᱩ ᱡᱤᱦᱩᱫᱤ ᱫᱚ ᱱᱩᱭ ᱨᱟᱡᱟ, ᱱᱩᱭ ᱨᱟᱡᱟ ᱞᱟᱹᱜᱤᱫ ᱛᱮ ᱵᱟᱠᱚ ᱥᱟᱯᱲᱟᱣ ᱠᱟᱱ ᱛᱟᱦᱮᱱᱟ᱾ ᱮᱠᱮᱱ ᱨᱟᱡᱟ ᱢᱚᱛᱚ ᱫᱚ ᱵᱟᱝ, ᱱᱩᱭ ᱨᱟᱡᱟᱣᱟᱜ ᱚᱠᱟᱴᱟᱜ ᱨᱟᱡᱽ ᱛᱟᱦᱮᱱᱟ, ᱚᱠᱟ ᱞᱮᱠᱟᱱᱟᱜ ᱨᱟᱡᱽ ᱱᱩᱭᱮ ᱪᱟᱞᱟᱣᱟ, ᱚᱱᱟ ᱨᱟᱡᱽ ᱨᱮ ᱵᱚᱞᱚᱜ ᱞᱟᱹᱜᱤᱫ ᱛᱮᱦᱚᱸ ᱥᱟᱱᱟ ᱵᱟᱝ ᱛᱟᱦᱮᱸ ᱠᱟᱱ ᱛᱟᱠᱚᱣᱟ᱾ ᱢᱮᱛᱟᱜ ᱢᱮ, ᱵᱟᱠᱚ ᱥᱟᱯᱲᱟᱣ ᱠᱟᱱ ᱛᱟᱦᱮᱱᱟ᱾ ᱵᱟᱝ ᱫᱚ ᱨᱟᱡᱟ ᱞᱟᱹᱜᱤᱫ ᱠᱚ ᱥᱟᱯᱲᱟᱣ ᱠᱟᱱᱟ, ᱵᱟᱝ ᱫᱚ ᱩᱱᱤᱭᱟᱜ ᱨᱟᱡᱽ ᱞᱟᱹᱜᱤᱫ ᱠᱚ ᱥᱟᱯᱲᱟᱣ ᱞᱮᱱᱟ᱾ ᱟᱨ ᱚᱱᱟ ᱤᱭᱟᱹᱛᱮ ᱟᱭᱢᱟ ᱫᱷᱟᱣ ᱱᱚᱰᱮ ᱵᱚᱱ ᱧᱮᱞ ᱮᱫᱟ, ᱯᱨᱚᱵᱷᱩ ᱡᱤᱥᱩ ᱢᱟᱹᱥᱤ ᱦᱚᱸ ᱟᱭᱢᱟ, ᱟᱹᱰᱤ ᱠᱟᱡᱟᱠ ᱨᱟᱸᱜᱟᱣ ᱞᱮᱱᱟ ᱩᱱᱠᱩ ᱧᱮᱞ ᱠᱟᱛᱮ᱾ ᱟᱨ ᱢᱮᱱᱮᱫ ᱛᱟᱦᱮᱱᱟ, "ᱱᱩᱠᱩ ᱯᱷᱟᱹᱨᱤᱥᱤ ᱞᱮᱠᱟ ᱫᱚ ᱟᱞᱚᱯᱮ ᱵᱮᱱᱟᱜᱼᱟ, ᱚᱱᱠᱟ ᱞᱮᱠᱟ ᱫᱚ ᱟᱞᱚᱯᱮ ᱪᱤᱠᱟᱹᱭᱟ᱾" ᱨᱚᱲ ᱫᱚᱠᱚ ᱨᱚᱲ ᱜᱮᱭᱟ, ᱢᱮᱱᱠᱷᱟᱱ ᱚᱠᱟᱴᱟᱜ ᱠᱚ ᱨᱚᱲᱟ, ᱚᱱᱟ ᱫᱚ ᱵᱟᱠᱚ ᱪᱤᱠᱟᱹᱭᱟ᱾ ᱱᱩᱠᱩ ᱯᱷᱟᱹᱨᱤᱥᱤ, ᱚᱠᱚᱭ ᱫᱚ ᱯᱨᱚᱵᱷᱩᱣᱟᱜ ᱨᱟᱡᱽ ᱟᱨ ᱯᱨᱚᱵᱷᱩᱣᱟᱜ ᱚᱠᱚᱭ ᱫᱚ ᱨᱟᱡᱟ ᱠᱟᱱᱟᱭ, ᱨᱟᱡᱟ ᱵᱟᱵᱚᱫ ᱨᱮᱦᱚᱸ ᱟᱨ ᱨᱟᱡᱽ ᱵᱟᱵᱚᱫ ᱛᱮᱦᱚᱸ ᱵᱟᱠᱚ ᱥᱟᱯᱲᱟᱣ ᱞᱮᱱ ᱛᱮᱜᱮ ᱱᱚᱰᱮ ᱡᱚᱦᱚᱱ ᱵᱟᱯᱛᱤᱥᱤᱡ ᱫᱚ ᱱᱚᱣᱟ ᱨᱚᱲ ᱦᱩᱭᱮᱱ ᱛᱟᱭᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱡᱟᱦᱟᱸᱭ ᱡᱩᱫᱤ ᱠᱚᱭᱚᱜ ᱦᱚᱨ ᱨᱮ ᱢᱮᱱᱟᱜ ᱠᱚ ᱠᱷᱟᱡ, ᱨᱟᱡᱟ ᱞᱟᱹᱜᱤᱫ ᱛᱮᱠᱚ ᱠᱚᱭᱚᱜ ᱦᱚᱨ ᱨᱮ ᱢᱮᱱᱟᱜ ᱠᱚᱣᱟ, ᱢᱤᱫᱴᱮᱡ ᱢᱟᱥᱤᱦᱟ ᱞᱟᱹᱜᱤᱫ ᱛᱮ ᱡᱩᱫᱤ ᱠᱚᱭᱚᱜ ᱦᱚᱨ ᱨᱮ ᱢᱮᱱᱟᱜ ᱠᱚ ᱠᱷᱟᱡ, ᱛᱚᱵᱮ ᱩᱱᱠᱩ ᱫᱚᱠᱚ ᱨᱟᱹᱥᱠᱟᱹᱜᱼᱟ᱾ ᱢᱮᱱᱠᱷᱟᱱ ᱱᱩᱠᱩ ᱡᱤᱦᱩᱫᱤ ᱫᱚ ᱩᱱᱤ ᱨᱟᱡᱟ ᱵᱟᱵᱚᱫ ᱛᱮᱫᱚ ᱵᱟᱠᱚ ᱨᱟᱹᱥᱠᱟᱹᱜ ᱠᱟᱱ ᱛᱟᱦᱮᱱᱟ᱾ ᱩᱱᱤ ᱨᱟᱡᱟ ᱞᱟᱹᱜᱤᱫ ᱛᱮ ᱵᱟᱠᱚ ᱥᱟᱯᱲᱟᱣ ᱠᱟᱱ ᱛᱟᱦᱮᱱᱟ᱾ ᱚᱱᱟ ᱤᱭᱟᱹᱛᱮ ᱛᱤᱨᱮ ᱠᱚ ᱟᱸᱡᱚᱢᱮᱫ ᱠᱟᱱ ᱡᱮ ᱢᱟᱥᱤᱦᱟ ᱦᱤᱡᱩᱜ ᱠᱟᱱᱟᱭ, ᱵᱟᱵᱟᱧᱪᱟᱣᱤᱡ ᱮ ᱦᱤᱡᱩᱜ ᱠᱟᱱᱟ, ᱥᱮᱨᱢᱟ ᱨᱟᱡᱽ ᱨᱮᱱ ᱫᱩᱣᱟᱹᱨ ᱦᱤᱡᱩᱜ ᱠᱟᱱᱟ, ᱛᱤᱨᱮ ᱱᱚᱣᱟ ᱠᱚ ᱟᱸᱡᱚᱢ ᱠᱮᱫ ᱠᱷᱟᱡ, ᱱᱚᱣᱟ ᱠᱟᱛᱷᱟ ᱫᱚ ᱩᱱᱠᱩ ᱞᱟᱹᱜᱤᱫ ᱢᱤᱫᱴᱮᱡ ᱵᱟᱝ ᱠᱩᱥᱤ ᱞᱮᱠ ᱞᱮᱠᱟᱱᱟᱜ ᱥᱟᱸᱫᱮᱥ ᱦᱩᱭᱮᱱ ᱛᱟᱦᱮᱱᱟ᱾ ᱚᱠᱟᱴᱟᱜ ᱥᱟᱸᱫᱮᱥ ᱛᱮ ᱵᱟᱠᱚ ᱠᱩᱥᱤᱭᱟᱜᱼᱟ, ᱚᱱᱠᱟᱱᱟᱜ ᱥᱟᱸᱫᱮᱥ ᱵᱮᱱᱟᱣ ᱮᱱᱟ᱾ ᱤᱥᱥᱚᱨ ᱫᱚ ᱚᱱᱟ ᱫᱚ ᱢᱤᱫᱴᱮᱡ ᱵᱟᱹᱲᱤᱡ ᱥᱟᱸᱫᱮᱥ ᱫᱚ ᱵᱟᱭ ᱵᱮᱱᱟᱣ ᱞᱮᱫᱟ᱾ ᱱᱩᱠᱩ ᱵᱟᱠᱚ ᱥᱟᱯᱲᱟᱣ ᱠᱟᱱ ᱛᱟᱦᱮᱱᱟ, ᱱᱩᱠᱩ ᱨᱟᱡᱟ ᱵᱟᱠᱚ ᱟᱛᱟᱝ ᱞᱮᱫᱮᱭᱟ, ᱩᱱᱤᱭᱟᱜ ᱨᱟᱡᱽ ᱞᱟᱹᱜᱤᱫ ᱛᱮ ᱵᱟᱠᱚ ᱥᱟᱯᱲᱟᱣ ᱠᱟᱱ ᱛᱟᱦᱮᱱᱟ᱾ ᱵᱷᱟᱞᱮ ᱦᱤ ᱩᱱᱠᱩ ᱴᱷᱮᱡ ᱫᱚ ᱡᱚᱛᱚ ᱞᱮᱠᱟᱱᱟᱜ ᱵᱮᱵᱚᱥᱛᱷᱟ ᱛᱟᱦᱮᱸ ᱠᱟᱱᱟ, ᱡᱚᱛᱚ ᱞᱮᱠᱟᱱᱟᱜ ᱢᱚᱥᱮᱭᱟᱜ ᱚᱠᱟᱴᱟᱜ ᱠᱟᱛᱷᱟ ᱠᱚ ᱛᱟᱦᱮᱸ ᱠᱟᱱᱟ, ᱦᱩᱠᱩᱢ ᱠᱚ ᱛᱟᱦᱮᱸ ᱠᱟᱱᱟ, ᱵᱷᱚᱵᱤᱥᱥᱚ ᱨᱮ ᱨᱟᱡᱟ ᱦᱤᱡᱩᱜ ᱞᱟᱹᱜᱤᱫᱚᱜ ᱠᱟᱱᱟ, ᱚᱱᱟ ᱠᱚ ᱠᱟᱛᱷᱟ ᱞᱟᱦᱟ ᱠᱷᱚᱡ ᱠᱚ ᱵᱟᱰᱟᱭ ᱠᱟᱱ ᱛᱟᱦᱮᱱᱟ, ᱮᱱ ᱨᱮᱦᱚᱸ ᱵᱟᱠᱚ ᱥᱟᱯᱲᱟᱣ ᱠᱟᱱ ᱛᱟᱦᱮᱱᱟ᱾ ᱚᱱᱟ ᱤᱭᱟᱹᱛᱮ ᱛᱤᱨᱮ ᱦᱮᱡ ᱮᱱᱟᱭ, ᱛᱤᱱᱮ ᱩᱱᱤ ᱨᱚᱨᱚᱲ ᱮᱦᱚᱵ ᱠᱮᱫᱟᱭ, ᱛᱤᱱᱮ ᱦᱟᱦᱟᱲᱟ ᱠᱟᱹᱢᱤ ᱠᱚ ᱥᱚᱫᱚᱨ ᱠᱮᱫᱟᱭ, ᱱᱩᱠᱩ ᱫᱚ ᱵᱟᱠᱚ ᱮᱠᱥᱮᱯᱴ ᱞᱮᱫᱮᱭᱟ, ᱵᱟᱠᱚ ᱟᱸᱜᱚᱪ ᱞᱮᱫᱮᱭᱟ᱾ ᱱᱩᱠᱩ ᱡᱤᱦᱩᱫᱤ ᱫᱚ ᱨᱟᱡᱟ ᱦᱚᱸ ᱵᱟᱠᱚ ᱟᱛᱟᱝ ᱞᱮᱫᱮᱭᱟ᱾ ᱱᱩᱠᱩ ᱡᱤᱦᱩᱫᱤ ᱫᱚ ᱟᱨ ᱩᱱᱤᱭᱟᱜ ᱨᱟᱡᱽ ᱨᱮᱦᱚᱸ ᱵᱟᱝ ᱵᱚᱞᱚ ᱥᱟᱱᱟ ᱞᱮᱫ ᱠᱚᱣᱟ᱾ ᱪᱮᱫᱟᱜ? ᱢᱤᱫᱴᱮᱡ ᱠᱟᱨᱚᱱ ᱛᱟᱦᱮᱸ ᱠᱟᱱᱟ, ᱮᱱᱛᱮ ᱱᱩᱠᱩ ᱫᱚ ᱠᱟᱹᱭ ᱨᱮᱠᱚ ᱛᱟᱦᱮᱸ ᱠᱟᱱᱟ᱾ ᱠᱟᱹᱭ ᱫᱚ ᱪᱮᱫ ᱠᱟᱱᱟ? ᱤᱥᱚᱨ ᱵᱟᱵᱟᱣᱟᱜ ᱦᱩᱠᱩᱢ ᱵᱟᱝ ᱵᱟᱛᱟᱣ ᱜᱮ ᱠᱟᱹᱭ ᱠᱟᱱᱟ᱾ ᱮᱠᱮᱱ ᱵᱟᱹᱲᱤᱡ ᱵᱟᱹᱲᱤᱡ ᱠᱟᱹᱢᱤ ᱫᱚ ᱵᱟᱝ, ᱮᱠᱮᱱ ᱮᱲᱮ ᱨᱚᱲ, ᱯᱷᱟᱹᱥᱤᱭᱟᱨᱟᱜ ᱨᱮᱭᱟᱜ ᱠᱟᱹᱢᱤ, ᱮᱠᱮᱱ ᱤᱱᱟᱹ ᱢᱚᱛᱚ ᱫᱚ ᱠᱟᱹᱭ ᱫᱚ ᱵᱟᱝ ᱠᱟᱱᱟ᱾ ᱢᱮᱱᱠᱷᱟᱱ ᱚᱠᱟᱴᱟᱜ ᱦᱩᱠᱩᱢᱮᱢ ᱵᱟᱰᱟᱭᱟ ᱟᱨ ᱵᱟᱢ ᱵᱟᱛᱟᱣᱮᱫ ᱠᱟᱱ, ᱛᱚᱵᱮ ᱚᱱᱟ ᱫᱚ ᱠᱟᱹᱭ ᱠᱟᱱᱟ᱾ ᱟᱨ ᱱᱩᱠᱩ ᱫᱚ ᱠᱟᱹᱭ ᱨᱮᱠᱚ ᱛᱟᱦᱮᱸ ᱠᱟᱱᱟ, ᱵᱟᱠᱚ ᱥᱟᱯᱲᱟᱣ ᱠᱟᱱ ᱛᱟᱦᱮᱱᱟ᱾ ᱟᱨ ᱚᱱᱟ ᱤᱭᱟᱹᱛᱮ ᱡᱚᱦᱚᱱ ᱵᱟᱯᱛᱤᱥᱤᱡ ᱫᱚ ᱨᱚᱲᱮᱫ ᱠᱟᱱᱟ᱾ ᱡᱚᱦᱚᱱ ᱵᱟᱯᱛᱤᱥᱤᱡᱟᱜ ᱚᱠᱟᱴᱟᱜ ᱥᱟᱸᱫᱮᱥ ᱛᱟᱦᱮᱸ ᱠᱟᱱᱟ, ᱚᱠᱟᱴᱟᱜ ᱵᱟᱯᱛᱤᱥᱢᱟ ᱛᱟᱦᱮᱸ ᱠᱟᱱᱟ, ᱚᱠᱟᱴᱟᱜ ᱵᱟᱯᱛᱤᱥᱢᱟ ᱛᱟᱦᱮᱸ ᱠᱟᱱᱟ, ᱚᱱᱟ ᱫᱚ ᱥᱟᱯᱲᱟᱣ ᱨᱮᱭᱟᱜ ᱵᱟᱯᱛᱤᱥᱢᱟ ᱛᱟᱦᱮᱸ ᱠᱟᱱᱟ᱾ ᱪᱤᱠᱟᱹᱛᱮ ᱵᱚᱱ ᱵᱟᱰᱟᱭᱟ? ᱢᱟᱹᱥᱤ ᱞᱟᱹᱜᱤᱫ, ᱢᱟᱥᱤᱦᱟ ᱞᱟᱹᱜᱤᱫ ᱦᱚᱲ ᱥᱟᱯᱲᱟᱣᱮᱫ ᱠᱚ ᱞᱟᱹᱜᱤᱫ ᱜᱮ ᱱᱚᱣᱟ ᱵᱟᱯᱛᱤᱥᱢᱟ ᱫᱚ ᱛᱟᱦᱮᱸ ᱠᱟᱱᱟ᱾ ᱟᱨ ᱵᱟᱯᱛᱤᱥ ᱫᱚ ᱢᱤᱫᱴᱮᱡ ᱪᱤᱱᱦᱟᱹ ᱞᱮᱠᱟᱱᱟᱜ ᱛᱟᱦᱮᱸ ᱠᱟᱱᱟ᱾ ᱪᱮᱫ ᱨᱮᱭᱟᱜ ᱪᱤᱱᱦᱟᱹ? ᱵᱷᱤᱛᱨᱤ ᱚᱱᱛᱚᱨ ᱠᱷᱚᱡ ᱡᱮᱢᱚᱱ ᱯᱨᱚᱵᱷᱩ ᱵᱚᱱ ᱟᱸᱜᱚᱪ ᱫᱟᱲᱮᱣᱟᱭ᱾ ᱠᱟᱹᱭ ᱨᱮᱭᱟᱜ ᱟᱸᱜᱚᱪ᱾ ᱦᱩᱠᱩᱢ ᱵᱟᱹᱧ ᱵᱟᱛᱟᱣᱮᱫ ᱠᱟᱱᱟ, ᱪᱤᱠᱟᱹᱛᱤᱧ ᱵᱟᱛᱟᱣ ᱫᱟᱲᱮᱭᱟᱜᱼᱟ? ᱚᱱᱟ ᱨᱮᱭᱟᱜ ᱟᱸᱜᱚᱪ᱾ ᱯᱚᱞ ᱟᱯᱚᱥᱴᱚᱞᱟᱜ ᱨᱚᱲᱟᱜ ᱠᱟᱛᱷᱟ ᱱᱚᱰᱮ ᱵᱚᱱ ᱧᱮᱞ ᱫᱟᱲᱮᱭᱟᱜᱼᱟ᱾ ᱟᱯᱚᱥᱴᱚᱞ ᱠᱚᱣᱟᱜ ᱠᱟᱹᱢᱤ ᱨᱮ ᱚᱱᱟ 19 ᱦᱟᱹᱴᱤᱧ ᱨᱮ ᱟᱨ 4ᱟᱜ ᱠᱟᱹᱞᱤ ᱨᱮ ᱵᱚᱱ ᱯᱟᱲᱦᱟᱣ ᱞᱮᱠᱷᱟᱡ, ᱱᱚᱰᱮ ᱪᱮᱫ ᱚᱞᱚᱜᱚᱜ ᱠᱟᱱᱟ? ᱟᱫᱚ ᱯᱚᱞ ᱮ ᱢᱮᱱ ᱠᱮᱫᱟ, ᱡᱚᱦᱟᱱ ᱫᱚ ᱢᱚᱱ ᱟᱹᱪᱩᱨ ᱨᱮᱭᱟᱜ ᱵᱟᱯᱛᱤᱥᱢᱟ ᱛᱮᱭᱮ ᱵᱟᱯᱛᱤᱥ ᱞᱮᱫ ᱠᱚᱣᱟ᱾ ᱪᱮᱫ ᱛᱮ? ᱢᱚᱱ ᱟᱹᱪᱩᱨ ᱨᱮᱭᱟᱜ ᱵᱟᱯᱛᱤᱥᱢᱟ ᱛᱮᱭᱮ ᱵᱟᱯᱛᱤᱥ ᱞᱮᱫ ᱠᱚᱣᱟ᱾ ᱵᱟᱧᱪᱟᱣ ᱨᱮᱭᱟᱜ ᱵᱟᱯᱛᱤᱥᱢᱟ ᱫᱚ ᱵᱟᱝ, ᱢᱚᱱ ᱟᱹᱪᱩᱨ ᱨᱮᱭᱟᱜ᱾ ᱡᱮ ᱱᱤᱛ ᱦᱟᱹᱵᱤᱡ ᱟᱯᱮ ᱫᱚ ᱡᱤᱥᱩ ᱢᱟᱹᱥᱤ ᱦᱤᱡᱩᱜ ᱠᱟᱱᱟᱭ, ᱥᱟᱯᱲᱟᱣ ᱡᱟᱹᱨᱩᱲ ᱠᱟᱱᱟ, ᱢᱟᱥᱤᱦᱟ ᱢᱮᱱᱛᱮ ᱟᱛᱟᱝ ᱡᱟᱹᱨᱩᱲ ᱠᱟᱱᱟ, ᱚᱱᱟ ᱞᱟᱹᱜᱤᱫ ᱛᱮ ᱢᱟ ᱢᱚᱱᱮ ᱟᱹᱪᱩᱨ ᱛᱟᱯᱮ᱾ ᱴᱷᱤᱠ ᱜᱮᱭᱟ? ᱢᱚᱱ ᱟᱹᱪᱩᱨ ᱨᱮᱭᱟᱜ ᱵᱟᱯᱛᱤᱥᱢᱟ ᱛᱮᱭᱮ ᱵᱟᱯᱛᱤᱥ ᱞᱮᱫ ᱠᱚᱣᱟ᱾ ᱫᱤᱥᱚᱢ ᱦᱚᱲᱮ ᱢᱮᱛᱟᱫ ᱠᱚᱛᱮ, ᱟᱡ ᱛᱟᱭᱚᱢ ᱛᱮ ᱫᱟᱨᱟᱭ ᱠᱟᱹᱱᱤᱡ ᱨᱮ, ᱡᱚᱦᱚᱱ ᱵᱟᱯᱛᱤᱥ ᱫᱚ ᱟᱡ ᱛᱟᱭᱚᱢ ᱛᱮ ᱫᱟᱨᱟᱭ ᱠᱟᱹᱱᱤᱡ, ᱚᱠᱚᱭ ᱩᱱᱤ ᱛᱟᱭᱚᱢ ᱛᱮ ᱫᱟᱨᱟᱭ ᱠᱟᱹᱱᱤᱡ ᱛᱟᱦᱮᱸ ᱠᱟᱱᱟᱭ, ᱫᱟᱨᱟᱭ ᱠᱟᱹᱱᱤᱡ ᱨᱮ ᱡᱮᱢᱚᱱ ᱠᱚ ᱯᱟᱹᱛᱭᱟᱹᱣ, ᱡᱤᱥᱩ ᱨᱮᱠᱚ ᱯᱟᱹᱛᱭᱟᱹᱣ, ᱢᱮᱛᱟᱜ ᱢᱮ ᱡᱤᱥᱩ ᱨᱮᱜᱮ᱾ ᱟᱫᱚ ᱩᱱᱤᱭᱟᱜ ᱵᱟᱯᱛᱤᱥᱢᱟ, ᱚᱱᱟ ᱤᱭᱟᱹᱛᱮᱧ ᱢᱮᱱ ᱮᱫᱟ ᱡᱮ ᱚᱱᱟ ᱵᱟᱯᱛᱤᱥᱢᱟ ᱫᱚ ᱵᱟᱧᱪᱟᱣ ᱨᱮᱭᱟᱜ ᱫᱚ ᱵᱟᱝ, ᱵᱤᱪᱠᱚᱢ ᱢᱚᱱᱮ ᱟᱹᱪᱩᱨ ᱨᱮᱭᱟᱜ᱾ ᱪᱮᱫ ᱞᱮᱠᱟᱱᱟᱜ? ᱡᱮ ᱱᱩᱭ ᱜᱮ, ᱱᱩᱭ ᱯᱨᱚᱵᱷᱩ ᱡᱤᱥᱩ ᱢᱟᱹᱥᱤ ᱜᱮ ᱟᱵᱚᱨᱮᱱ ᱵᱟᱵᱟᱧᱪᱟᱣᱤᱡ ᱦᱩᱭᱩᱜᱼᱟ᱾ ᱱᱩᱭ ᱜᱮ ᱱᱟᱦᱟᱜ ᱠᱨᱩᱥ ᱨᱮ ᱫᱟᱲᱮ ᱢᱮᱱᱛᱮ ᱨᱟᱠᱟᱵ ᱦᱚᱪᱚᱜᱼᱟ᱾ ᱟᱫᱚ ᱡᱚᱦᱚᱱ ᱵᱟᱯᱛᱤᱥᱤᱡ ᱫᱚ ᱚᱠᱚᱭ ᱠᱚ ᱥᱟᱶᱛᱮ ᱜᱟᱞᱢᱟᱨᱟᱜ ᱠᱟᱱ ᱛᱟᱦᱮᱱᱟ? ᱯᱷᱟᱹᱨᱤᱥᱤ ᱟᱨ ᱥᱟᱫᱩᱠᱤ ᱠᱚ ᱥᱟᱶᱛᱮ ᱜᱟᱞᱢᱟᱨᱟᱜ ᱠᱟᱱ ᱛᱟᱦᱮᱱᱟ᱾ 7 ᱠᱟᱹᱞᱤ ᱨᱮᱵᱚᱱ ᱯᱟᱲᱦᱟᱣ ᱞᱮᱠᱷᱟᱡ ᱱᱚᱰᱮ ᱵᱚᱱ ᱧᱮᱞ ᱫᱟᱲᱮᱭᱟᱜᱼᱟ, ᱢᱟᱛᱷᱟᱭ ᱚᱱᱟ ᱨᱮᱭᱟᱜ ᱛᱮᱥᱟᱨ ᱦᱟᱹᱴᱤᱧ, ᱯᱮ ᱦᱟᱹᱴᱤᱧ, ᱚᱱᱟ ᱨᱮᱭᱟᱜ 7 ᱠᱟᱹᱞᱤ ᱨᱮ ᱚᱞ ᱠᱟᱱᱟ, ᱢᱮᱱᱠᱷᱟᱱ ᱯᱷᱟᱹᱨᱤᱥᱤ ᱟᱨ ᱥᱟᱫᱩᱠᱤ ᱠᱚ ᱢᱩᱫᱽ ᱨᱮᱱ ᱟᱹᱰᱤ ᱦᱚᱲ ᱟᱭᱟᱜ ᱵᱟᱯᱛᱤᱥᱢᱟ ᱨᱮ ᱦᱤᱡᱩᱜ ᱠᱟᱱᱮ ᱧᱮᱞ ᱠᱮᱫ ᱠᱚ ᱠᱷᱟᱱᱮ ᱢᱮᱛᱟᱫ ᱠᱚᱣᱟ, ᱮᱭᱟ ᱠᱟᱹᱨᱤ ᱱᱟᱜᱤᱱ ᱨᱮᱱ ᱦᱚᱯᱚᱱ ᱠᱚ, ᱚᱠᱚᱭᱮ ᱪᱮᱛᱟᱣ ᱠᱮᱫ ᱯᱮᱭᱟ ᱫᱟᱨᱟ ᱠᱟᱱ ᱮᱫᱨᱤ ᱠᱷᱚᱱ ᱧᱤᱨ ᱡᱚᱝ ᱫᱚ? ᱵᱟᱯᱛᱤᱥᱢᱟ ᱞᱟᱹᱜᱤᱫ ᱠᱚ ᱦᱤᱡᱩᱜ ᱠᱟᱱ ᱛᱟᱦᱮᱱᱟ ᱯᱷᱟᱹᱨᱤᱥᱤ ᱟᱨ ᱥᱟᱫᱩᱠᱤ ᱠᱚ᱾ ᱪᱮᱫ ᱠᱚ ᱢᱮᱱ ᱡᱚᱝ ᱮᱫ ᱠᱟᱱ ᱛᱟᱦᱮᱱᱟ ᱱᱩᱠᱩ ᱯᱷᱟᱹᱨᱤᱥᱤ ᱟᱨ ᱥᱟᱫᱩᱠᱤ? ᱪᱮᱫ ᱢᱮᱱ ᱡᱚᱝ ᱛᱟᱦᱮᱸ ᱠᱟᱱ ᱛᱟᱠᱚᱣᱟ, ᱚᱠᱟᱴᱟᱜ ᱞᱟᱹᱜᱤᱫ ᱛᱮ ᱱᱩᱠᱩ ᱫᱚᱠᱚ ᱦᱤᱡᱩᱜ ᱠᱟᱱᱟ? ᱱᱩᱠᱩᱣᱟᱜ ᱢᱮᱱ ᱡᱚᱝ ᱫᱚ ᱛᱟᱦᱮᱸ ᱠᱟᱱᱟ ᱡᱮ ᱟᱞᱮ ᱦᱚᱸᱞᱮ ᱵᱟᱯᱛᱤᱥᱢᱟ ᱞᱮ ᱦᱟᱛᱟᱣᱟ᱾ ᱚᱠᱚᱭ ᱠᱟᱱᱟ ᱠᱚ ᱯᱷᱟᱹᱨᱤᱥᱤ ᱠᱚᱫᱚ? ᱟᱹᱰᱤ ᱢᱚᱡᱽ ᱛᱮ ᱵᱟᱰᱟᱭ ᱡᱟᱹᱨᱩᱲ ᱠᱟᱱ ᱛᱟᱵᱚᱱᱟ᱾ ᱛᱤᱦᱤᱧ ᱯᱟᱥᱮ, ᱛᱤᱦᱤᱧᱟᱜ ᱡᱩᱜᱽ ᱨᱮ ᱩᱱᱠᱩ ᱯᱷᱟᱹᱨᱤᱥᱤ ᱠᱚᱫᱚ ᱯᱟᱥᱮ ᱟᱵᱚᱣᱟᱜ ᱟᱰᱮ ᱯᱟᱥᱮ ᱨᱮ ᱚᱱᱠᱟ ᱫᱚ ᱵᱟᱵᱚᱱ ᱧᱮᱞ ᱫᱟᱲᱮᱭᱟᱠᱚᱣᱟ᱾ ᱢᱮᱱᱠᱷᱟᱱ ᱩᱱᱠᱩ ᱯᱷᱟᱹᱨᱤᱥᱤ ᱠᱚᱣᱟᱜ ᱚᱠᱟᱴᱟᱜ ᱵᱮᱣᱦᱟᱨ ᱛᱟᱦᱮᱸ ᱠᱟᱱ ᱛᱟᱠᱚ, ᱚᱠᱟᱴᱟᱜ ᱥᱣᱟᱵᱷᱟᱣ ᱛᱟᱦᱮᱸ ᱠᱟᱱ ᱛᱟᱠᱚ, ᱚᱠᱟᱴᱟᱜ ᱡᱤᱭᱚᱱ ᱛᱟᱦᱮᱸ ᱠᱟᱱ ᱛᱟᱠᱚᱣᱟ, ᱚᱱᱠᱟᱱᱟᱜ ᱡᱤᱭᱚᱱ ᱟᱵᱚᱣᱟᱜ ᱟᱰᱮ ᱯᱟᱥᱮ ᱨᱮ ᱡᱚᱛᱚ ᱦᱚᱲ ᱵᱚᱱ ᱧᱮᱞ ᱫᱟᱲᱮᱭᱟᱜᱼᱟ᱾ ᱫᱮᱞᱟ ᱵᱚᱱ ᱧᱮᱞᱟ, ᱱᱩᱠᱩ ᱪᱮᱫ ᱞᱮᱠᱟᱱᱟᱜ ᱡᱤᱭᱚᱱ ᱠᱚ ᱠᱷᱮᱢᱟᱣᱮᱫ ᱠᱟᱱ ᱛᱟᱦᱮᱱᱟ, ᱚᱠᱟᱴᱟᱜ ᱯᱨᱚᱵᱷᱩ ᱡᱤᱥᱩ ᱢᱟᱹᱥᱤ ᱧᱮᱞ ᱞᱮᱫᱟᱭ ᱟᱨ ᱨᱚᱲ ᱞᱮᱫᱟᱭ ᱡᱮ ᱱᱩᱠᱩ ᱫᱚ ᱱᱚᱝᱠᱟᱭ ᱫᱟᱠᱚ, ᱚᱠᱟᱴᱟᱜ ᱫᱚ ᱤᱥᱥᱚᱨ ᱫᱚ ᱵᱟᱭ ᱠᱩᱥᱤᱭᱟᱜ ᱠᱟᱱᱟ᱾ ᱦᱩᱭ ᱫᱟᱲᱮᱭᱟᱜᱼᱟ ᱟᱵᱚ ᱢᱩᱫᱽ ᱨᱮᱦᱚᱸ ᱯᱟᱥᱮᱡ ᱚᱱᱠᱟᱱᱟᱜ ᱡᱤᱭᱚᱱ ᱢᱮᱱᱟᱜ ᱛᱟᱵᱚᱱ᱾ ᱟᱵᱚ ᱟᱰᱮ ᱯᱟᱥᱮ ᱨᱮ ᱯᱟᱥᱮᱡ ᱚᱱᱠᱟᱱᱟᱜ ᱡᱤᱭᱚᱱ ᱵᱚᱱ ᱧᱮᱞᱮᱫ ᱠᱟᱱᱟ, ᱥᱮ ᱦᱩᱭ ᱫᱟᱲᱮᱭᱟᱜᱼᱟ ᱯᱟᱥᱮᱡ ᱛᱤᱦᱤᱧ ᱟᱢᱮᱢ ᱟᱸᱡᱚᱢᱮᱫ ᱠᱟᱱ ᱟᱨ ᱯᱟᱥᱮᱡ ᱚᱱᱠᱟᱱᱟᱜ ᱡᱤᱭᱚᱱ ᱨᱮᱜᱮᱢ ᱢᱮᱱᱟᱢᱟ᱾ ᱛᱤᱦᱤᱧ ᱤᱥᱥᱚᱨ ᱟᱢᱮ ᱦᱚᱦᱚᱣᱟᱢ ᱠᱟᱱᱟ, ᱫᱤᱥᱟᱹ ᱦᱚᱪᱚᱣᱟᱢ ᱠᱟᱱᱟ, ᱟᱢ ᱫᱚ ᱢᱤᱫᱴᱮᱡ ᱯᱷᱟᱹᱨᱤᱥᱤ ᱞᱮᱠᱟᱢ ᱵᱮᱣᱦᱟᱨ ᱫᱟ᱾ ᱟᱵᱚ ᱫᱚ ᱯᱟᱥᱮᱡ ᱯᱷᱟᱹᱨᱤᱥᱤ ᱞᱮᱠᱟ ᱵᱚᱱ ᱵᱮᱣᱦᱟᱨ ᱫᱟ, ᱦᱩᱭ ᱫᱟᱲᱮᱭᱟᱜᱼᱟ᱾ ᱟᱫᱚ ᱫᱮᱞᱟ ᱵᱚᱱ ᱧᱮᱞᱟ ᱡᱮ ᱯᱷᱟᱹᱨᱤᱥᱤ ᱫᱚ ᱪᱮᱫ ᱞᱮᱠᱟᱱᱟᱜ ᱵᱮᱣᱦᱟᱨ ᱠᱚ ᱫᱚᱦᱚᱭᱮᱫ ᱠᱟᱱ ᱛᱟᱦᱮᱱᱟ᱾ ᱟᱭᱢᱟ ᱠᱟᱛᱷᱟ ᱦᱮᱱᱟᱜᱼᱟ, ᱢᱮᱱᱠᱷᱟᱱ ᱡᱚᱛᱚ ᱠᱟᱛᱷᱟ ᱫᱚ ᱵᱟᱹᱧ ᱞᱟᱹᱭᱟ, ᱟᱨ ᱢᱤᱫ ᱵᱟᱨ ᱠᱟᱛᱷᱟ ᱟᱸᱡᱚᱢ ᱞᱟᱹᱜᱤᱫ ᱵᱚᱱ ᱠᱩᱨᱩᱢᱩᱴᱩᱭᱟ᱾ ᱢᱟᱛᱷᱟᱭᱮ ᱚᱞ ᱟᱠᱟᱫ ᱵᱷᱟᱜᱮ ᱥᱚᱢᱵᱟᱫ, ᱵᱷᱟᱜᱮ ᱥᱚᱢᱵᱟᱫ ᱢᱟᱛᱷᱟᱭᱮ ᱚᱞ ᱟᱠᱟᱫ ᱞᱮᱠᱟ, ᱚᱱᱟ 23 ᱦᱟᱹᱴᱤᱧ ᱨᱮ ᱡᱩᱫᱤ ᱵᱚᱱ ᱧᱮᱞ ᱞᱮᱠᱷᱟᱡ, ᱯᱟᱹᱦᱤᱞ ᱠᱟᱹᱞᱤ ᱠᱷᱚᱡ ᱞᱟᱦᱟ ᱥᱮ 20-22 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱟᱭᱢᱟ ᱩᱱᱠᱩᱣᱟᱜ ᱪᱮᱫ ᱞᱮᱠᱟᱱᱟᱜ ᱛᱚᱨ ᱛᱟᱹᱨᱤᱠᱟ ᱛᱟᱦᱮᱸ ᱠᱟᱱᱟ, ᱥᱚᱵᱷᱟᱣ ᱛᱟᱦᱮᱸ ᱠᱟᱱᱟ, ᱚᱱᱟ ᱠᱚ ᱵᱟᱵᱚᱫ ᱛᱮ ᱚᱞ ᱠᱟᱱᱟ᱾ ᱱᱚᱰᱮ 5ᱭᱟᱜ ᱠᱟᱹᱞᱤ ᱨᱮᱵᱚᱱ ᱧᱮᱞ ᱞᱮᱠᱷᱟᱡ, ᱱᱩᱠᱩ ᱯᱷᱟᱹᱨᱤᱥᱤ ᱫᱚ ᱪᱮᱫ ᱞᱮᱠᱟᱱᱟᱜ ᱥᱚᱵᱷᱟᱣ ᱛᱟᱦᱮᱸ ᱠᱟᱱ ᱛᱟᱠᱚᱣᱟ? ᱦᱚᱲ ᱴᱷᱮᱱ ᱧᱮᱞ ᱚᱪᱚ ᱞᱟᱹᱜᱤᱫ ᱠᱚ ᱠᱟᱹᱢᱤᱭᱟ᱾ ᱦᱚᱲ ᱴᱷᱮᱱ ᱧᱮᱞ ᱚᱪᱚ ᱞᱟᱹᱜᱤᱫ ᱠᱚ ᱠᱟᱹᱢᱤᱭᱟ᱾ ᱤᱥᱥᱚᱨ ᱠᱩᱥᱤ ᱚᱪᱚᱣᱟᱭ ᱞᱟᱹᱜᱤᱫ ᱫᱚ ᱵᱟᱝ, ᱤᱥᱥᱚᱨᱮ ᱧᱮᱞᱮᱫ ᱠᱟᱱ ᱚᱱᱟ ᱞᱟᱹᱜᱤᱫ ᱫᱚ ᱵᱟᱝ, ᱦᱚᱲ ᱴᱷᱮᱱ ᱧᱮᱞ ᱚᱪᱚᱭ ᱞᱟᱹᱜᱤᱫ ᱠᱚ ᱠᱟᱹᱢᱤᱭᱟ᱾ ᱫᱚᱥᱟᱨᱟᱜ ᱡᱤᱱᱤᱥ, 4ᱟᱜ ᱠᱟᱹᱞᱤ ᱨᱮᱵᱚᱱ ᱧᱮᱞ ᱫᱟᱲᱮᱭᱟᱜᱼᱟ, ᱢᱟᱛᱷᱟᱭ 23 ᱦᱟᱹᱴᱤᱧ ᱨᱮᱭᱟᱜ 4ᱟᱜ ᱠᱟᱹᱞᱤ ᱨᱮ, ᱨᱚᱲ ᱫᱚᱠᱚ ᱨᱚᱲ ᱜᱮᱭᱟ, ᱢᱮᱱᱠᱷᱟᱱ ᱵᱟᱠᱚ ᱯᱩᱨᱟᱹᱣᱟ᱾ ᱨᱚᱲ ᱫᱚᱠᱚ ᱨᱚᱲ ᱜᱮᱭᱟ, ᱢᱮᱱᱠᱷᱟᱱ ᱵᱟᱠᱚ ᱯᱩᱨᱟᱹᱣᱟ᱾ ᱛᱮᱥᱟᱨᱟᱜ ᱚᱠᱟᱴᱟᱜ ᱢᱮᱱᱟᱜᱼᱟ, ᱮᱴᱟᱜ ᱦᱚᱲ ᱠᱚ ᱞᱟᱹᱜᱤᱫ ᱥᱮᱨᱢᱟ ᱨᱟᱡᱽ ᱠᱚ ᱥᱤᱧ ᱮᱥᱮᱫᱮᱫ ᱠᱟᱱᱟ᱾ ᱢᱮᱛᱟᱜ ᱢᱮ, ᱡᱟᱦᱟᱸᱭ ᱡᱩᱫᱤ ᱯᱨᱚᱵᱷᱩ ᱠᱚ ᱟᱸᱜᱚᱪᱮᱫ ᱞᱟᱹᱜᱤᱫ ᱠᱚ ᱠᱩᱨᱩᱢᱩᱴᱩᱭᱮᱫ ᱠᱟᱱ ᱠᱷᱟᱡ, ᱟᱠᱚᱣᱟᱜ ᱢᱚᱱᱮ ᱯᱷᱮᱨᱟᱣ ᱠᱚ ᱢᱮᱱᱮᱫ ᱠᱟᱱ ᱠᱷᱟᱡ, ᱩᱱᱠᱩ ᱞᱟᱹᱜᱤᱫ ᱛᱮ ᱥᱮᱨᱢᱟ ᱫᱩᱣᱟᱹᱨ ᱠᱚ ᱥᱤᱧ ᱠᱟᱜᱼᱟ᱾ ᱵᱟᱝ, ᱟᱢ ᱫᱚ ᱵᱟᱢ ᱵᱚᱞᱚ ᱫᱟᱲᱮᱭᱟᱜᱼᱟ, ᱟᱢ ᱫᱚ ᱵᱟᱢ ᱪᱤᱠᱟ ᱫᱟᱲᱮᱭᱟᱜᱼᱟ᱾ 13 ᱠᱟᱹᱞᱤ ᱦᱤᱥᱟᱹᱵ ᱛᱮ ᱚᱸᱰᱮ ᱵᱚᱱ ᱧᱮᱞ ᱫᱟᱲᱮᱭᱟᱜᱼᱟ᱾ ᱯᱩᱱᱟᱜ ᱚᱠᱟᱴᱟᱜ ᱩᱱᱠᱩᱣᱟᱜ ᱵᱮᱣᱦᱟᱨ ᱛᱟᱦᱮᱸ ᱠᱟᱱᱟ, ᱡᱚᱦᱟᱨ ᱟᱹᱪᱩᱜ ᱨᱮᱭᱟᱜ ᱨᱮᱸᱜᱮᱡ ᱢᱮᱱᱟᱜ ᱛᱟᱠᱚᱣᱟ᱾ ᱢᱮᱛᱟᱜ ᱢᱮ, ᱡᱟᱦᱟᱸ ᱴᱷᱮᱡ ᱜᱮ ᱩᱱᱠᱩ ᱫᱚᱠᱚ ᱠᱷᱚᱡᱽ ᱵᱟᱲᱟᱭᱟ, "ᱤᱧ ᱢᱟᱱᱚᱛᱤᱧ ᱯᱮ, ᱰᱚᱵᱚᱜ ᱟᱹᱧ ᱯᱮ", ᱡᱚᱦᱟᱨ ᱚᱪᱚᱜ ᱨᱮᱭᱟᱜ ᱨᱮᱸᱜᱮᱡ ᱢᱮᱱᱟᱜ ᱛᱟᱠᱚᱣᱟ᱾ ᱮᱭᱟᱭ ᱠᱟᱹᱞᱤ ᱦᱤᱥᱟᱹᱵ ᱛᱮ᱾ ᱤᱱᱟᱹ ᱠᱟᱛᱮ ᱞᱩᱴᱤ ᱛᱮᱠᱚ ᱜᱟᱱᱟᱣ ᱜᱮᱭᱟ, "ᱮ ᱯᱨᱚᱵᱷᱩ, ᱮ ᱯᱨᱚᱵᱷᱩ, ᱮ ᱵᱟᱵᱟ", ᱜᱟᱱᱟᱣ ᱜᱮᱭᱟ, ᱢᱮᱱᱠᱷᱟᱱ ᱩᱱᱠᱩᱣᱟᱜ ᱢᱚᱱ ᱫᱚ ᱤᱥᱥᱚᱨ ᱠᱷᱚᱱ ᱫᱚ ᱟᱹᱰᱤ ᱥᱟᱺᱜᱤᱧᱟ᱾ ᱩᱱᱠᱩᱣᱟᱜ ᱢᱚᱱ ᱫᱚ ᱤᱥᱥᱚᱨ ᱠᱷᱚᱱ ᱫᱚ ᱟᱹᱰᱤ ᱥᱟᱺᱜᱤᱧ ᱜᱮᱛᱟ ᱠᱚᱣᱟ᱾ ᱢᱟᱛᱷᱟᱭ ᱚᱞ ᱠᱟᱫ ᱵᱷᱟᱹᱜᱤ ᱥᱚᱢᱵᱟᱫ, ᱚᱱᱟ ᱨᱮᱭᱟᱜ 15 ᱦᱟᱹᱴᱤᱧ ᱨᱮᱭᱟᱜ 8 ᱠᱟᱹᱞᱤ ᱯᱮ ᱯᱟᱲᱦᱟᱣ ᱞᱮᱠᱷᱟᱡ ᱚᱸᱰᱮ ᱯᱮ ᱧᱟᱢ ᱫᱟᱲᱮᱭᱟᱜᱼᱟ᱾ ᱮᱠᱮᱱ ᱤᱱᱟᱹ ᱢᱚᱛᱚ ᱫᱚ ᱵᱟᱝ, ᱵᱷᱟᱹᱜᱤ ᱥᱚᱢᱵᱟᱫ ᱨᱮ ᱵᱟᱠᱚ ᱢᱚᱱᱮᱭᱟᱫᱟ, ᱢᱚᱱᱮ ᱵᱟᱠᱚ ᱞᱟᱜᱟᱣ ᱞᱮᱫᱟ᱾ ᱵᱷᱟᱹᱜᱤ ᱥᱚᱢᱵᱟᱫ ᱫᱚ ᱯᱨᱚᱵᱷᱩ ᱡᱤᱥᱩ ᱢᱟᱹᱥᱤ ᱵᱟᱵᱚᱛ ᱨᱮ ᱠᱟᱱᱟ᱾ ᱯᱨᱚᱵᱷᱩ ᱡᱤᱥᱩ ᱢᱟᱹᱥᱤ ᱫᱚ ᱚᱠᱟ ᱠᱚ ᱦᱟᱦᱟᱲᱟ ᱠᱟᱹᱢᱤ ᱠᱚ ᱥᱚᱫᱚᱨ ᱠᱮᱫᱟᱭ, ᱩᱱᱤ ᱫᱚ ᱱᱚᱣᱟ ᱜᱮ ᱥᱚᱫᱚᱨ ᱠᱮᱫᱟᱭ ᱡᱮ ᱤᱧ ᱠᱟᱱ ᱜᱤᱭᱟᱹᱧ ᱵᱟᱵᱟᱧᱪᱟᱣᱤᱡ ᱫᱚ, ᱤᱧ ᱠᱟᱱ ᱜᱤᱭᱟᱹᱧ ᱡᱤᱭᱚᱱ ᱮᱢᱚᱜᱤᱡ ᱫᱚ᱾ ᱪᱮᱫ ᱡᱟᱦᱟᱸᱭ ᱢᱟᱱᱣᱟ ᱜᱚᱡ ᱠᱷᱚᱡ ᱡᱤᱣᱮᱫ ᱵᱮᱨᱮᱫ ᱫᱟᱲᱮᱭᱟᱠᱚᱣᱟ ᱡᱟᱦᱟᱸᱭ ᱦᱚᱲ? ᱯᱨᱚᱵᱷᱩ ᱡᱤᱥᱩ ᱢᱟᱹᱥᱤ ᱜᱚᱡ ᱦᱚᱲ ᱦᱚᱸ ᱡᱤᱣᱮᱫ ᱵᱮᱨᱮᱫ ᱞᱮᱫ ᱠᱚᱣᱟᱭ᱾ ᱥᱚᱫᱚᱨ ᱠᱮᱫᱟᱭ, "ᱤᱥᱥᱚᱨ ᱠᱟᱹᱱᱟᱹᱧ, ᱤᱥᱥᱚᱨ ᱨᱮᱱ ᱮᱥᱠᱟᱨ ᱦᱚᱯᱚᱱ ᱠᱟᱹᱱᱟᱹᱧ᱾" ᱮᱱ ᱨᱮᱦᱚᱸ ᱚᱱᱟ ᱡᱟᱢᱟᱱᱟ ᱨᱮᱱ ᱡᱤᱦᱩᱫᱤ ᱟᱨ ᱯᱷᱟᱹᱨᱤᱥᱤ ᱠᱚᱫᱚ ᱩᱱᱤ ᱵᱟᱠᱚ ᱟᱛᱟᱝ ᱞᱮᱫᱮᱭᱟ, ᱢᱟᱥᱤᱦᱟ ᱢᱮᱱᱛᱮ ᱵᱟᱠᱚ ᱟᱛᱟᱝ ᱞᱮᱫᱮᱭᱟ᱾ ᱯᱷᱟᱹᱨᱤᱥᱤ ᱟᱨ ᱥᱟᱫᱩᱠᱤ, ᱩᱱᱠᱩ ᱫᱚ ᱵᱟᱨᱭᱟ ᱡᱤᱱᱤᱥ ᱦᱤᱥᱟᱹᱵ ᱛᱮ ᱡᱤᱭᱚᱱ ᱠᱚ ᱠᱷᱮᱢᱟᱣᱮᱫ ᱠᱟᱱ ᱛᱟᱦᱮᱱᱟ᱾ ᱢᱤᱫᱴᱮᱡ ᱫᱚᱠᱚ ᱢᱮᱛᱟᱜᱼᱟ ᱜᱮᱭᱟᱱ, ᱱᱚᱞᱮᱡᱽ, ᱦᱩᱫᱤᱥ ᱵᱩᱫᱤᱥ ᱨᱮᱱ ᱦᱚᱲ, ᱱᱚᱝᱠᱟ ᱪᱤᱠᱟᱭ ᱡᱟᱹᱨᱩᱲ ᱠᱟᱱᱟ, ᱦᱟᱝᱠᱟ ᱪᱤᱠᱟᱭ ᱡᱟᱹᱨᱩᱲ ᱠᱟᱱᱟ᱾ ᱟᱨ ᱫᱚᱥᱟᱨᱟᱜ ᱫᱚ ᱠᱟᱱᱟ ᱨᱤᱪᱩᱣᱟᱞᱥ, ᱚᱠᱟᱴᱟᱜ ᱫᱚᱵᱚᱱ ᱢᱮᱱᱟ ᱟᱹᱨᱤᱪᱟᱹᱞᱤ ᱵᱮᱱᱟᱣ ᱪᱟᱞᱟᱣ ᱨᱮᱱ ᱦᱚᱲ, ᱟᱹᱨᱤᱪᱟᱹᱞᱤ ᱵᱮᱱᱟᱣ ᱪᱟᱞᱟᱣ ᱨᱮᱱ ᱦᱚᱲ᱾ ᱯᱟᱹᱦᱤᱞ ᱫᱚ ᱱᱚᱣᱟ ᱦᱩᱭᱩᱜ ᱡᱟᱹᱨᱩᱲ ᱠᱟᱱᱟ, ᱤᱥᱠᱮ ᱵᱟᱫ ᱱᱚᱣᱟ ᱦᱩᱭᱩᱜ ᱡᱟᱹᱨᱩᱲ ᱠᱟᱱᱟ, ᱤᱱᱟᱹ ᱛᱟᱭᱚᱢ ᱱᱚᱣᱟ ᱦᱩᱭᱩᱜ ᱡᱟᱹᱨᱩᱲ ᱠᱟᱱᱟ᱾ ᱱᱚᱣᱟ ᱪᱤᱠᱟ ᱞᱟᱦᱟᱨᱮᱢ ᱡᱚᱢ ᱞᱮᱠᱷᱟᱡ, ᱱᱚᱣᱟ ᱪᱤᱠᱟ ᱞᱟᱦᱟᱨᱮ ᱱᱚᱣᱟᱢ ᱧᱩ ᱞᱮᱠᱷᱟᱡ, ᱱᱚᱣᱟ ᱪᱤᱠᱟ ᱞᱟᱦᱟᱨᱮ ᱚᱱᱠᱟᱱᱟᱜ ᱮᱢ ᱦᱚᱨᱚᱜ ᱞᱮᱠᱷᱟᱡ, ᱛᱚᱵᱮ ᱫᱚ ᱤᱥᱥᱚᱨ ᱫᱚ ᱵᱟᱭ ᱟᱛᱟᱝ ᱫᱟᱲᱮᱭᱟᱢᱟ᱾ ᱟᱭᱢᱟ ᱚᱱᱠᱟᱱᱟᱜ ᱠᱟᱛᱷᱟ ᱦᱮᱱᱟᱜᱼᱟ, ᱚᱠᱟᱴᱟᱜ ᱨᱮ ᱟᱭᱢᱟ ᱦᱚᱲ ᱱᱚᱣᱟ ᱠᱚ ᱢᱮᱱᱟ, "ᱳ, ᱟᱢ ᱫᱚ ᱦᱟᱸᱰᱮᱢ ᱵᱟᱯᱛᱤᱥᱱᱟ, ᱟᱪᱪᱷᱟ ᱵᱟᱝ, ᱟᱢ ᱫᱚ ᱚᱸᱰᱮ ᱫᱚ ᱵᱟᱝ, ᱟᱢ ᱫᱚ ᱱᱚᱸᱰᱮ ᱵᱟᱯᱛᱤᱥᱚᱜ ᱦᱩᱭᱩᱜ ᱛᱟᱢᱟ, ᱥᱮ ᱟᱢ ᱫᱚ ᱦᱟᱱᱟ ᱪᱤᱠᱟᱭ ᱦᱩᱭᱩᱜ ᱛᱟᱢᱟ, ᱱᱚᱝᱠᱟ ᱨᱚᱲ ᱦᱩᱭᱩᱜ ᱛᱟᱢᱟ, ᱦᱟᱝᱠᱟ ᱨᱚᱲ ᱦᱩᱭᱩᱜ ᱛᱟᱢᱟ᱾" ᱫᱷᱟᱨᱟ, ᱱᱚᱣᱟ ᱠᱚ ᱫᱷᱟᱨᱟ ᱫᱚ ᱢᱟᱱᱣᱟ ᱵᱮᱱᱟᱣᱟᱜ ᱠᱟᱱᱟ᱾ ᱟᱨ ᱯᱷᱟᱹᱨᱤᱥᱤ ᱟᱨ ᱥᱟᱹᱫᱩᱠᱤ ᱠᱚᱣᱟᱜ ᱱᱚᱝᱠᱟᱱᱟᱜ ᱜᱮ ᱢᱮᱱ ᱡᱚᱝ ᱫᱚ ᱛᱟᱦᱮᱸ ᱠᱟᱱᱟ, ᱱᱚᱝᱠᱟᱱᱟᱜ ᱦᱩᱫᱤᱥ ᱜᱮ ᱛᱟᱦᱮᱸ ᱠᱟᱱᱟ᱾ ᱩᱱᱠᱩᱣᱟᱜ ᱵᱷᱚᱨᱥᱟ ᱫᱚ ᱟᱠᱚᱣᱟᱜ ᱚᱠᱟᱴᱟᱜ ᱦᱩᱫᱤᱥ ᱵᱩᱫᱤᱥ ᱠᱟᱱ ᱛᱟᱠᱚᱣᱟ, ᱚᱠᱟᱴᱟᱜ ᱜᱮᱭᱟᱱ ᱠᱟᱱ ᱛᱟᱠᱚᱣᱟ, ᱚᱱᱟᱨᱮ ᱛᱟᱦᱮᱸ ᱠᱟᱱᱟ᱾ ᱟᱨ ᱚᱱᱠᱟ ᱞᱮᱠᱟᱜᱮ ᱯᱚᱨᱡᱟ ᱦᱚᱸ ᱢᱩᱱᱫᱤᱞ ᱨᱮᱱ ᱛᱤᱱᱟᱹᱜ ᱤᱥᱥᱚᱨ ᱯᱟᱸᱡᱟᱭ ᱞᱟᱹᱜᱤᱫ ᱠᱚ ᱠᱩᱨᱩᱢᱩᱴᱩᱭᱮᱫ ᱠᱟᱱ ᱛᱟᱦᱮᱱᱟ, ᱩᱱᱠᱩ ᱞᱟᱹᱜᱤᱫ ᱛᱮ ᱚᱱᱟ ᱚᱠᱟᱴᱟᱜ ᱦᱩᱫᱤᱥ ᱵᱩᱫᱤᱥ, ᱚᱠᱟᱴᱟᱜ ᱩᱱᱠᱩᱣᱟᱜ ᱨᱤᱪᱩᱣᱟᱞᱥ ᱛᱟᱦᱮᱸ ᱠᱟᱱᱟ, ᱟᱹᱨᱤᱪᱟᱹᱞᱤ ᱪᱟᱞᱟᱣ ᱵᱮᱱᱟᱣ ᱨᱮᱭᱟᱜ ᱡᱤᱱᱤᱥ ᱠᱚ ᱛᱟᱦᱮᱸ ᱠᱟᱱᱟ, ᱚᱱᱟ ᱠᱚᱛᱮ ᱦᱚᱲ ᱫᱚᱠᱚ ᱯᱟᱨᱮᱥᱟᱱ ᱪᱟᱵᱟᱣ ᱟᱠᱟᱱ ᱛᱟᱦᱮᱱᱟ᱾ ᱛᱤᱨᱮ ᱡᱚᱦᱚᱱ ᱵᱟᱯᱛᱤᱥᱤᱡ ᱯᱨᱚᱪᱟᱨᱮ ᱞᱟᱜᱟᱣ ᱮᱱᱟ, "ᱢᱚᱱᱮ ᱟᱹᱪᱩᱨ ᱛᱟᱯᱮ", ᱱᱩᱠᱩ ᱦᱮᱡ ᱱᱟᱠᱚ᱾ ᱪᱮᱫᱟᱜ ᱠᱚ ᱦᱤᱡᱩᱜ ᱠᱟᱱᱟ? ᱮᱱᱛᱮ ᱫᱩᱵᱤᱫᱷᱟ ᱨᱮᱠᱚ ᱛᱟᱦᱮᱸ ᱠᱟᱱᱟ ᱡᱮ ᱦᱩᱭ ᱫᱟᱲᱮᱭᱟᱜᱼᱟ ᱱᱩᱭ ᱠᱟᱱ ᱜᱮᱭᱟᱭ ᱢᱟᱹᱥᱤ᱾ ᱟᱪᱪᱷᱟ, ᱴᱷᱤᱠ ᱜᱮᱭᱟ, ᱵᱟᱯᱛᱤᱥᱢᱟ ᱵᱚᱱ ᱦᱟᱛᱟᱣ ᱠᱟᱜ ᱞᱮᱜᱮ᱾ ᱵᱟᱯᱛᱤᱥᱢᱟ ᱦᱟᱛᱟᱣ ᱞᱮᱠᱷᱟᱡ ᱱᱩᱠᱩ ᱥᱟᱢᱩᱦ ᱨᱮ, ᱱᱚᱣᱟ ᱫᱚᱞ ᱨᱮᱱ ᱜᱮᱧ ᱞᱮᱠᱷᱟᱜᱼᱟ, ᱱᱚᱣᱟ ᱫᱚᱞ ᱨᱮᱱ ᱜᱮᱞᱮ ᱞᱮᱠᱷᱟᱜᱼᱟ᱾ ᱦᱚᱲ ᱠᱚ ᱥᱟᱢᱟᱝ ᱨᱮ ᱩᱫᱩᱜᱚᱜ ᱥᱟᱱᱟᱭᱮᱫ ᱠᱚ ᱠᱟᱱ ᱛᱟᱦᱮᱱᱟ᱾ ᱟᱨ ᱚᱱᱟ ᱤᱭᱟᱹ ᱛᱮᱜᱮ ᱞᱩᱠ ᱦᱚᱸ ᱱᱚᱣᱟ ᱞᱟᱹᱜᱤᱫ ᱛᱮ ᱨᱚᱲ ᱮᱫᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱛᱮᱥᱟᱨ ᱦᱟᱹᱴᱤᱧ ᱨᱮᱭᱟᱜ 7 ᱠᱟᱹᱞᱤ ᱨᱮ, ᱚᱠᱟᱴᱟᱜ ᱫᱚ ᱟᱵᱚ ᱫᱚ ᱢᱟᱛᱷᱟᱭ ᱨᱮᱵᱚᱱ ᱯᱟᱲᱦᱟᱣ ᱠᱟᱫᱟ᱾ ᱢᱮᱱᱠᱷᱟᱱ ᱯᱷᱟᱨᱤᱥᱤ ᱟᱨ ᱥᱟᱫᱩᱠᱤ ᱠᱚ ᱢᱩᱫᱽ ᱨᱮᱱ ᱟᱹᱰᱤ ᱦᱚᱲ ᱟᱭᱟᱜ ᱵᱟᱯᱛᱤᱥᱢᱟ ᱨᱮ ᱦᱤᱡᱩᱜ ᱠᱟᱱᱮ ᱧᱮᱞ ᱠᱮᱫ ᱠᱚ ᱠᱷᱟᱱᱮ ᱢᱮᱛᱟᱫ ᱠᱚᱣᱟ, "ᱮᱭᱟ ᱠᱟᱹᱨᱤ ᱱᱟᱜᱤᱱ ᱦᱚᱯᱚᱱ ᱠᱚ, ᱚᱠᱚᱭ ᱪᱮᱛᱟᱣ ᱠᱮᱫ ᱯᱮᱭᱟ ᱫᱟᱨᱟ ᱠᱟᱱ ᱮᱫᱽᱨᱤ ᱠᱷᱚᱱ ᱧᱤᱨ ᱡᱚᱝ ᱫᱚ?" ᱟᱨ ᱚᱱᱟ ᱤᱭᱟᱹᱛᱮ ᱛᱮᱥᱟᱨ ᱦᱟᱹᱴᱤᱧ ᱨᱮᱭᱟᱜ 8 ᱠᱟᱹᱞᱤ ᱨᱮ ᱱᱚᱝᱠᱟ ᱚᱞᱚᱜᱚᱜ ᱠᱟᱱᱟ, ᱱᱚᱝᱠᱟ ᱨᱚᱲᱚᱜᱚᱜ ᱠᱟᱱᱟ, ᱡᱚᱦᱚᱱ ᱵᱟᱯᱛᱤᱥᱤᱡ ᱨᱚᱲ ᱠᱮᱫᱟᱭ, "ᱢᱚᱱ ᱟᱹᱪᱩᱨ ᱞᱮᱠ ᱡᱚᱜ ᱯᱮ, ᱢᱚᱱ ᱟᱹᱪᱩᱨ ᱞᱮᱠ ᱡᱚᱜ ᱯᱮ᱾" ᱞᱩᱠ ᱚᱱᱟ 3 ᱦᱟᱹᱴᱤᱧ ᱨᱮᱱᱟᱜ 8 ᱠᱟᱹᱞᱤ ᱨᱮ ᱡᱚᱦᱚᱱ ᱵᱟᱯᱛᱤᱥᱤᱡ ᱨᱚᱲ ᱫᱟᱭ, ᱢᱚᱱ ᱟᱹᱪᱩᱨ ᱞᱮᱠ ᱡᱚᱜ ᱯᱮ᱾ ᱢᱚᱱ ᱨᱮ ᱢᱮᱢᱮᱱ ᱫᱚ ᱟᱞᱚ ᱯᱮ ᱯᱚᱨᱛᱚᱱᱟ, ᱟᱵᱨᱟᱦᱟᱢ ᱜᱮ ᱵᱟᱵᱟ ᱢᱮᱱᱟᱭ ᱛᱟᱞᱮᱭᱟ ᱢᱮᱱᱛᱮ᱾ ᱮᱱᱛᱮ ᱤᱧ ᱢᱮᱛᱟ ᱯᱮ ᱠᱟᱱᱟ, ᱤᱥᱥᱚᱨ ᱫᱚ ᱱᱚᱣᱟ ᱠᱚ ᱫᱷᱤᱨᱤ ᱠᱷᱚᱱ ᱟᱵᱨᱟᱦᱟᱢ ᱞᱟᱹᱜᱤᱫ ᱦᱚᱯᱚᱱᱮ ᱛᱤᱸᱜᱩ ᱫᱟᱲᱮ ᱟᱠᱚᱣᱟ᱾ ᱟᱵᱨᱟᱦᱟᱢ ᱞᱟᱹᱜᱤᱫ ᱦᱚᱯᱚᱱᱮ ᱛᱤᱸᱜᱩ ᱫᱟᱲᱮ ᱟᱠᱚᱣᱟ᱾ ᱪᱮᱫ ᱢᱮᱱᱮᱫ ᱠᱟᱱ ᱛᱟᱦᱮᱱᱟ ᱡᱚᱦᱚᱱ ᱵᱟᱯᱛᱤᱥᱤᱡ ᱫᱚ? ᱡᱚᱦᱚᱱ ᱵᱟᱯᱛᱤᱥᱤᱡ ᱫᱚ ᱱᱚᱣᱟ ᱢᱮᱱᱮᱫ ᱠᱟᱱ ᱛᱟᱦᱮᱱᱟ, ᱴᱷᱤᱠ ᱜᱮᱭᱟ, ᱟᱯᱮ ᱯᱮ ᱢᱮᱱᱫᱟ ᱩᱱᱤ ᱨᱮᱯᱮ ᱯᱟᱹᱛᱭᱟᱹᱣ ᱠᱟᱱᱟ, ᱤᱥᱥᱚᱨ ᱨᱮᱱ ᱦᱚᱲ ᱠᱟᱱᱟ ᱯᱮ, ᱛᱚᱵᱮ ᱫᱚ ᱟᱯᱮᱭᱟᱜ ᱯᱟᱹᱛᱭᱟᱹᱣ ᱞᱮᱠᱟᱛᱮ ᱠᱟᱹᱢᱤ ᱦᱩᱭᱩᱜ ᱛᱟᱯᱮᱭᱟ᱾ ᱟᱯᱮᱭᱟᱜ ᱚᱠᱟᱴᱟᱜ ᱵᱮᱣᱦᱟᱨ ᱠᱟᱱᱟ, ᱚᱱᱟ ᱵᱚᱫᱚᱞᱚᱜ ᱦᱩᱭᱩᱜ ᱛᱟᱯᱮᱭᱟ᱾ ᱟᱯᱮ ᱡᱤᱥᱩ ᱢᱟᱹᱥᱤ ᱢᱟᱥᱤᱦᱟ ᱢᱮᱱᱛᱮ ᱟᱛᱟᱝ ᱮ ᱦᱩᱭᱩᱜ ᱛᱟᱯᱮᱭᱟ᱾ ᱮᱠᱮᱱ ᱢᱚᱪᱟᱛᱮ ᱨᱚᱲ ᱠᱟᱛᱮ ᱫᱚ ᱵᱟᱝ ᱦᱩᱭᱩᱜᱼᱟ᱾ ᱡᱩᱫᱤ ᱥᱟᱹᱨᱤ ᱜᱮᱯᱮ ᱯᱟᱹᱛᱭᱟᱹᱜ ᱠᱟᱱ ᱠᱷᱟᱡ ᱡᱤᱥᱩ, ᱛᱚᱵᱮ ᱫᱚ ᱡᱤᱥᱩ ᱢᱟᱥᱤᱦᱟ ᱢᱮᱱᱛᱮ ᱟᱛᱟᱝ ᱮ ᱦᱩᱭᱩᱜ ᱛᱟᱯᱮᱭᱟ, ᱚᱠᱟᱴᱟᱜ ᱫᱚ ᱩᱱᱠᱩ ᱫᱚ ᱵᱟᱠᱚ ᱪᱤᱠᱟᱭᱮᱫ ᱠᱟᱱ ᱛᱟᱦᱮᱱᱟ᱾ ᱫᱚᱥᱟᱨᱟᱜ ᱡᱤᱱᱤᱥ, ᱮᱠᱮᱱ ᱤᱱᱟᱹ ᱢᱚᱛᱚ ᱫᱚ ᱵᱟᱝ, ᱢᱮᱱᱠᱷᱟᱱ ᱩᱱᱤᱭᱟᱜ ᱚᱠᱟ ᱠᱚ ᱠᱟᱹᱢᱤ ᱠᱟᱱ ᱛᱟᱭ, ᱩᱱᱠᱩ ᱟᱠᱚᱣᱟᱜ ᱢᱚᱱᱮ ᱨᱮ ᱡᱤᱥᱩ ᱢᱤᱫᱴᱮᱡ ᱨᱟᱡᱟ ᱢᱮᱱ ᱞᱮᱠᱟᱛᱮ ᱵᱟᱠᱚ ᱟᱛᱟᱝ ᱞᱮᱫᱮᱭᱟ᱾ ᱟᱨ ᱤᱱᱟᱹ ᱠᱟᱛᱮ ᱟᱠᱚᱣᱟᱜ ᱠᱟᱹᱢᱤ ᱛᱮ ᱵᱟᱠᱚ ᱥᱚᱫᱚᱨ ᱞᱮᱫᱟ ᱡᱮ ᱟᱞᱮᱭᱟᱜ ᱢᱚᱱᱮ ᱫᱚ ᱟᱹᱪᱩᱨ ᱠᱟᱱᱟ᱾ ᱚᱠᱟᱴᱟᱜ ᱩᱱᱠᱩ ᱫᱚᱠᱚ ᱪᱤᱠᱟᱭᱮᱫ ᱠᱟᱱ ᱛᱟᱦᱮᱱᱟ, ᱚᱱᱟᱜᱮ ᱪᱤᱠᱟᱭᱮᱫ ᱠᱟᱱ ᱛᱟᱦᱮᱱᱟ᱾ ᱟᱨ ᱚᱱᱟ ᱤᱭᱟᱹᱛᱮ ᱱᱚᱰᱮ ᱵᱮᱣᱦᱟᱨᱮ ᱞᱟᱹᱭ ᱠᱮᱫᱟ᱾ ᱞᱩᱠᱮ ᱚᱞ ᱟᱠᱟᱫ ᱵᱷᱟᱜᱮ ᱥᱚᱢᱵᱟᱫ, ᱚᱱᱟ ᱛᱮᱥᱟᱨ ᱦᱟᱹᱴᱤᱧ ᱨᱮ ᱡᱩᱫᱤ ᱵᱚᱱ ᱯᱟᱲᱦᱟᱣ ᱞᱮᱠᱷᱟᱡ, ᱞᱟᱦᱟ ᱥᱮᱫ ᱚᱸᱰᱮ ᱜᱟᱞᱢᱟᱨᱟᱣ ᱦᱩᱭᱩᱜ ᱠᱟᱱᱟ᱾ ᱵᱟᱨᱭᱟ ᱟᱝᱨᱚᱯ ᱢᱮᱱᱟᱜ ᱠᱷᱟᱱ ᱦᱟᱹᱴᱤᱧ ᱯᱮ, ᱚᱠᱚᱭ ᱴᱷᱮᱡ ᱵᱟᱹᱱᱩᱜᱼᱟ, ᱩᱱᱤ ᱦᱟᱹᱴᱤᱧᱟᱭ ᱯᱮ᱾ ᱢᱟᱹᱥᱩᱞ ᱩᱴᱷᱟᱹᱣ ᱠᱚ, ᱩᱱᱠᱩ ᱦᱚᱸᱠᱚ ᱦᱮᱡ ᱮᱱᱟ ᱟᱨ ᱠᱚ ᱠᱩᱞᱤ ᱠᱮᱫᱮᱭᱟ, "ᱟᱞᱮ ᱫᱚ ᱪᱮᱫ ᱞᱮ ᱪᱤᱠᱟᱹᱭᱟ?" ᱛᱚᱵᱮ ᱫᱚ ᱡᱚᱦᱚᱱ ᱵᱟᱯᱛᱤᱥᱤᱡ ᱫᱚ ᱢᱮᱱ ᱠᱮᱫᱟᱭ, "ᱦᱩᱠᱩᱢ ᱟᱠᱟᱣᱟᱫ ᱯᱮ ᱞᱮᱠᱟᱜᱮ ᱟᱯᱮ ᱫᱚᱯᱮ ᱦᱟᱛᱟᱣᱟ᱾ ᱦᱩᱠᱩᱢ ᱟᱠᱟᱣᱟᱫ ᱯᱮᱭᱟ ᱪᱮᱫ ᱞᱮᱠᱟ, ᱚᱱᱟ ᱠᱷᱚᱱ ᱵᱟᱹᱲᱛᱤ ᱟᱞᱚᱯᱮ ᱩᱴᱷᱟᱹᱣᱟ᱾" ᱤᱱᱟᱹ ᱠᱟᱛᱮ ᱯᱚᱞᱴᱚᱱ ᱠᱚ, ᱥᱟᱭᱱᱤᱠ ᱠᱚ, ᱩᱱᱠᱩ ᱦᱚᱸ ᱦᱮᱡ ᱠᱟᱛᱮ ᱠᱚ ᱢᱮᱱᱫᱟ, "ᱟᱞᱮ ᱫᱚ ᱪᱮᱫ ᱞᱮ ᱪᱤᱠᱟᱹᱭᱟ? ᱚᱠᱟ ᱴᱷᱮᱡ ᱟᱞᱮᱭᱟᱜ ᱠᱟᱹᱢᱤ ᱠᱚᱨᱮ ᱵᱟᱫᱞᱟᱣ ᱟᱹᱜᱩᱭ ᱦᱩᱭᱩᱜ ᱛᱟᱞᱮᱭᱟ?" ᱡᱚᱦᱚᱱ ᱵᱟᱯᱛᱤᱥᱤᱡ ᱢᱮᱱ ᱠᱮᱫᱟᱭ, "ᱚᱠᱚᱭ ᱦᱚᱸ ᱟᱞᱚ ᱯᱮ ᱡᱳᱨ ᱡᱩᱞᱩᱢ ᱠᱚᱣᱟ᱾ ᱱᱚᱣᱟ ᱠᱚᱫᱚ ᱚᱱᱠᱟᱱᱟᱜ ᱠᱟᱹᱢᱤ ᱛᱟᱦᱮᱸ ᱠᱟᱱᱟ, ᱚᱠᱟᱴᱟᱜ ᱨᱮᱫᱚ ᱟᱠᱚᱣᱟᱜ ᱥᱟᱱᱟ ᱠᱚ ᱯᱩᱨᱟᱹᱣᱮᱫ ᱛᱟᱦᱮᱱᱟ᱾ ᱤᱥᱥᱚᱨᱟᱜ ᱫᱟᱭᱟ, ᱤᱥᱥᱚᱨᱟᱜ ᱫᱩᱞᱟᱹᱲ, ᱚᱱᱟ ᱩᱱᱠᱩᱣᱟᱜ ᱡᱤᱭᱚᱱ ᱨᱮᱫᱚ ᱵᱟᱝ ᱧᱮᱞ ᱧᱟᱢᱚᱜᱚᱜ ᱠᱟᱱ ᱛᱟᱦᱮᱱᱟ᱾ ᱟᱨ ᱚᱱᱟ ᱤᱭᱟᱹᱛᱮ ᱡᱚᱦᱚᱱ ᱵᱟᱯᱛᱤᱥᱤᱡ ᱫᱚ ᱱᱚᱣᱟ ᱨᱚᱲ ᱠᱮᱫᱟᱭ᱾ ᱟᱨ ᱟᱹᱰᱤ ᱟᱭᱢᱟ ᱠᱟᱛᱷᱟ ᱵᱟᱝ ᱨᱚᱲ ᱠᱟᱛᱮ ᱢᱩᱪᱟᱹᱫ ᱨᱮ ᱵᱷᱟᱜᱮ ᱥᱚᱢᱵᱟᱫ ᱢᱟᱛᱷᱟᱭᱮ ᱚᱞ ᱠᱟᱜ ᱞᱮᱠᱟ 10 ᱠᱟᱹᱞᱤ ᱨᱮ ᱚᱞ ᱠᱟᱱᱟ, ᱚᱠᱟᱴᱟᱜ ᱫᱚ ᱢᱮᱱᱫᱟᱭ, ᱚᱱᱟ ᱤᱭᱟᱹᱛᱮ ᱢᱚᱱ ᱟᱹᱪᱩᱨ ᱞᱮᱠ ᱡᱚᱜ ᱯᱮ᱾ 10 ᱠᱟᱹᱞᱤ ᱨᱮ, ᱟᱨ ᱴᱮᱸᱜᱚᱡ ᱫᱚ ᱱᱤᱛ ᱦᱚᱸ ᱫᱟᱨᱮ ᱵᱩᱴᱟᱹ ᱨᱮ ᱫᱚᱦᱚ ᱟᱠᱟᱱᱟ᱾ ᱚᱱᱟ ᱤᱭᱟᱹᱛᱮ ᱵᱷᱟᱜᱮ ᱵᱟᱝ ᱡᱚᱜ ᱢᱤᱫ ᱠᱮ ᱢᱤᱫ ᱫᱟᱨᱮ ᱫᱚ ᱢᱟᱜ ᱵᱷᱤᱸᱫᱟᱹᱲᱚᱜᱼᱟ ᱟᱨ ᱥᱮᱸᱜᱮᱞ ᱨᱮ ᱠᱷᱟᱫᱽᱞᱮᱜᱼᱟ᱾ ᱟᱹᱰᱤ ᱡᱟᱹᱨᱩᱲ ᱜᱮᱭᱟ ᱱᱚᱣᱟ ᱵᱟᱰᱟᱭ᱾ ᱡᱩᱫᱤ ᱟᱵᱚ ᱤᱥᱥᱚᱨ ᱨᱮᱱ ᱦᱚᱲ ᱠᱟᱱ ᱠᱷᱟᱡ, ᱯᱨᱚᱵᱷᱩ ᱡᱤᱥᱩ ᱢᱟᱹᱥᱤ ᱪᱮᱫ ᱞᱮᱠᱟᱱᱟᱜ ᱵᱮᱣᱦᱟᱨ ᱞᱮᱫᱟᱭ? ᱫᱩᱞᱟᱹᱲ ᱛᱟᱦᱮᱸ ᱠᱟᱱ ᱛᱟᱭᱟ, ᱫᱟᱭᱟ ᱛᱟᱦᱮᱸ ᱠᱟᱱ ᱛᱟᱭᱟ᱾ ᱨᱮᱸᱜᱮᱡ ᱠᱚ ᱞᱟᱹᱜᱤᱫ ᱪᱮᱫ ᱞᱮᱠᱟᱛᱮ ᱩᱱᱤ ᱠᱩᱞᱟᱹᱣ ᱟᱨ ᱟᱱᱴᱟᱣ ᱠᱮᱫᱟᱭ, ᱦᱟᱦᱟᱲᱟ ᱠᱟᱹᱢᱤ ᱠᱚ ᱥᱚᱫᱚᱨ ᱠᱮᱫᱟᱭ, ᱪᱮᱫ ᱞᱮᱠᱟ ᱩᱱᱤᱭᱟᱜ ᱥᱚᱵᱷᱟᱣ ᱛᱟᱦᱮᱸ ᱠᱟᱱ ᱛᱟᱭᱟ, ᱚᱱᱟ ᱥᱚᱵᱷᱟᱣ ᱦᱩᱭᱩᱜ ᱡᱟᱹᱨᱩᱲ ᱠᱟᱱᱟ᱾ ᱡᱤᱥᱩ ᱢᱟᱹᱥᱤ ᱪᱮᱫ ᱞᱮᱠᱟ ᱠᱷᱚᱡᱚᱜ ᱠᱟᱱᱟᱭ, ᱡᱤᱥᱩ ᱢᱟᱹᱥᱤ ᱪᱮᱫ ᱞᱮᱠᱟᱱᱟᱜ ᱡᱤᱭᱚᱱᱮ ᱱᱚᱣᱟ ᱫᱷᱟᱹᱨᱛᱤ ᱨᱮ ᱱᱟᱢᱩᱱᱟ ᱞᱮᱠᱟᱛᱮ ᱫᱚᱦᱚ ᱠᱮᱫᱟᱭ, ᱚᱱᱠᱟᱱᱟᱜ ᱡᱤᱭᱚᱱ ᱪᱤᱠᱟᱭ ᱦᱩᱭᱩᱜᱼᱟ᱾ ᱛᱚᱵᱮ ᱟᱹᱱᱤᱡ ᱜᱮ ᱤᱥᱥᱚᱨᱟᱜ ᱡᱚ ᱫᱚ ᱧᱮᱞ ᱧᱟᱢᱚᱜᱼᱟ᱾ ᱛᱚᱵᱮ ᱟᱹᱱᱤᱡ ᱜᱮ ᱤᱥᱥᱚᱨᱟᱜ ᱥᱟᱱᱟ ᱞᱮᱠᱟᱛᱮ ᱵᱚᱱ ᱛᱟᱲᱟᱢ ᱫᱟᱲᱮᱭᱟᱜᱼᱟ᱾ ᱟᱹᱰᱤ ᱫᱟᱢᱟᱱᱟᱜ ᱠᱟᱛᱷᱟ ᱠᱟᱱᱟ, ᱵᱩᱡᱷᱟᱹᱣ ᱦᱩᱭᱩᱜ ᱛᱟᱵᱚᱱᱟ᱾ ᱱᱚᱣᱟ ᱠᱟᱛᱷᱟ ᱫᱚ ᱵᱟᱧᱪᱟᱣ ᱞᱟᱹᱜᱤᱫ ᱛᱮᱫᱚ ᱵᱟᱝ, ᱵᱤᱪᱠᱚᱢ ᱱᱚᱣᱟ ᱠᱟᱛᱷᱟ ᱫᱚ ᱩᱱᱠᱩ ᱞᱟᱹᱜᱤᱫ ᱛᱟᱦᱮᱸ ᱠᱟᱱᱟ, ᱚᱠᱚᱭ ᱫᱚ ᱤᱥᱥᱚᱨᱟᱜ ᱵᱮᱵᱚᱥᱛᱷᱟ ᱠᱚ ᱵᱟᱰᱟᱭ ᱴᱷᱤᱠ ᱠᱟᱫᱟ, ᱢᱮᱱᱠᱷᱟᱱ ᱡᱤᱥᱩ ᱢᱟᱹᱥᱤ ᱢᱤᱫᱴᱮᱡ ᱵᱟᱵᱟᱧᱪᱟᱣᱤᱡ ᱢᱮᱱᱛᱮ, ᱢᱟᱥᱤᱦᱟ ᱢᱮᱱᱛᱮ ᱵᱟᱠᱚ ᱟᱛᱟᱝ ᱞᱮᱫᱮᱭᱟ᱾ ᱟᱨ ᱩᱱᱤᱭᱟᱜ ᱚᱠᱟᱴᱟᱜ ᱨᱟᱡᱽ ᱠᱟᱱ ᱛᱟᱭ, ᱚᱱᱟ ᱨᱟᱡᱽ ᱨᱮ ᱪᱮᱫ ᱞᱮᱠᱟᱱᱟᱜ ᱥᱚᱵᱷᱟᱣ, ᱪᱮᱫ ᱞᱮᱠᱟᱱᱟᱜ ᱵᱮᱣᱦᱟᱨ ᱦᱩᱭᱩᱜ ᱡᱟᱹᱨᱩᱲ ᱠᱟᱱᱟ, ᱪᱮᱫ ᱞᱮᱠᱟᱱᱟᱜ ᱡᱤᱱᱤᱥ ᱜᱟᱱᱚᱜᱼᱟ, ᱚᱱᱟ ᱡᱤᱱᱤᱥ ᱪᱮᱫ ᱠᱟᱛᱮ ᱚᱱᱠᱟᱱᱟᱜ ᱜᱮ ᱪᱤᱠᱟᱭ ᱦᱩᱭᱩᱜ ᱛᱟᱵᱚᱱᱟ᱾ ᱛᱚᱵᱮ ᱟᱹᱱᱤᱡ ᱜᱮ ᱟᱵᱚᱣᱟᱜ ᱠᱟᱹᱢᱤ ᱛᱮᱵᱚᱱ ᱥᱚᱫᱚᱨ ᱫᱟᱲᱮᱭᱟᱜᱼᱟ ᱥᱟᱹᱨᱤ ᱥᱟᱹᱨᱤ ᱩᱱᱤ ᱨᱮᱵᱚᱱ ᱯᱟᱹᱛᱭᱟᱹᱣ ᱠᱟᱱᱟ᱾ ᱤᱥᱥᱚᱨ ᱟᱵᱚᱭᱮ ᱵᱷᱳᱨ ᱟᱵᱚᱱ ᱢᱟ᱾ ᱫᱮᱞᱟ ᱵᱚᱱ ᱠᱚᱭ ᱡᱚᱝᱟ᱾ ᱮ ᱯᱨᱚᱵᱷᱩ, ᱪᱚᱴ ᱥᱮᱨᱢᱟ ᱨᱮ ᱢᱮᱱᱟᱢ ᱵᱟᱵᱟ, ᱟᱢ ᱞᱮ ᱥᱟᱨᱦᱟᱣ ᱢᱮ ᱠᱟᱱᱟ ᱛᱮᱦᱮᱧᱟᱜ ᱫᱤᱱ ᱞᱟᱹᱜᱤᱫ, ᱱᱚᱣᱟ ᱠᱚ ᱡᱤᱣᱮᱫ ᱠᱟᱛᱷᱟ ᱠᱚ ᱞᱟᱹᱜᱤᱫ, ᱚᱠᱟᱴᱟᱜ ᱫᱚ ᱟᱹᱰᱤ ᱡᱟᱹᱨᱩᱲ ᱜᱮ ᱠᱟᱱᱟ᱾ ᱟᱨ ᱯᱨᱚᱵᱷᱩ, ᱟᱞᱮᱭᱟᱜ ᱡᱤᱭᱚᱱ ᱨᱮ ᱦᱩᱭ ᱫᱟᱲᱮᱭᱟᱜᱼᱟ, ᱯᱨᱚᱵᱷᱩ, ᱵᱟᱞᱮ ᱦᱩᱫᱤᱥ ᱧᱟᱢ ᱟᱠᱟᱫᱟ ᱡᱮ ᱟᱢ ᱫᱚ ᱱᱚᱣᱟ ᱜᱮᱢ ᱠᱷᱚᱡᱚᱜ ᱠᱟᱱᱟ ᱡᱮ ᱡᱚᱛᱚ ᱢᱟᱱᱣᱟ ᱠᱚ ᱟᱢ ᱴᱷᱮᱡ ᱠᱚ ᱥᱩᱨ ᱫᱟᱲᱮᱭᱟᱜᱼᱟ, ᱟᱢᱟᱜ ᱥᱟᱱᱟ ᱞᱮᱠᱟᱛᱮ ᱠᱚ ᱛᱟᱲᱟᱢ ᱤᱫᱤ ᱫᱟᱲᱮᱭᱟᱜᱼᱟ᱾ ᱯᱨᱚᱵᱷᱩ, ᱢᱚᱱᱮ ᱟᱹᱪᱩᱨ ᱞᱮᱠ ᱡᱚᱜ ᱦᱩᱭᱩᱜ ᱛᱟᱞᱮᱭᱟ, ᱟᱢᱮᱢ ᱢᱮᱱᱮᱫ ᱠᱟᱱᱟ᱾ ᱟᱨ ᱯᱨᱚᱵᱷᱩ, ᱟᱞᱮᱭᱟᱜ ᱡᱤᱭᱚᱱ ᱨᱮ ᱟᱹᱰᱤ ᱡᱟᱹᱨᱩᱲᱟ, ᱡᱮᱢᱚᱱ ᱯᱨᱚᱵᱷᱩ, ᱟᱢ ᱥᱮᱫ ᱠᱚᱭᱚᱜ ᱠᱟᱛᱮ ᱟᱢᱟᱜ ᱠᱟᱛᱷᱟ ᱪᱮᱫ ᱮᱢ ᱢᱮᱱᱮᱫ ᱠᱟᱱ, ᱚᱱᱟ ᱞᱮᱠᱟᱛᱮ ᱡᱮᱢᱚᱱ ᱞᱮ ᱛᱟᱲᱟᱢ ᱫᱟᱲᱮᱭᱟᱜ᱾ ᱯᱨᱚᱵᱷᱩ, ᱱᱤᱡᱚᱨ ᱜᱮᱭᱟᱞᱮ, ᱜᱚᱲᱚ ᱟᱞᱮ ᱢᱮ᱾ ᱟᱨ ᱯᱨᱚᱵᱷᱩ, ᱱᱚᱣᱟ ᱠᱚ ᱠᱟᱛᱷᱟ ᱟᱨᱦᱚᱸ ᱢᱚᱡᱽ ᱛᱮ ᱡᱮᱢᱚᱱ ᱞᱮ ᱪᱮᱫ ᱫᱟᱲᱮᱭᱟᱜ, ᱞᱟᱦᱟ ᱥᱮᱫ ᱪᱮᱫ ᱞᱮᱠᱟᱛᱮ ᱡᱚᱜ ᱦᱩᱭᱩᱜ ᱛᱟᱞᱮᱭᱟ, ᱚᱠᱟ ᱠᱚ ᱡᱚᱜ ᱠᱟᱱᱟ, ᱚᱠᱟᱴᱟᱜ ᱫᱚ ᱢᱟᱹᱥᱤᱦᱤᱭᱟᱜ ᱡᱤᱭᱚᱱ ᱨᱮ ᱦᱩᱭᱩᱜ ᱡᱟᱹᱨᱩᱲ ᱠᱟᱱᱟ, ᱚᱱᱟ ᱞᱟᱹᱜᱤᱫ ᱛᱮᱦᱚᱸ ᱯᱨᱚᱵᱷᱩ ᱜᱚᱲᱚ ᱟᱞᱮ ᱢᱮ᱾ ᱟᱞᱮ ᱡᱚᱛᱚ ᱦᱚᱲ ᱟᱢ ᱥᱮᱫ ᱞᱮ ᱥᱩᱨᱩᱜ ᱠᱟᱱᱟ᱾ ᱟᱞᱮᱭᱟᱜ ᱡᱚᱛᱚ ᱡᱟᱹᱨᱩᱲᱟᱜ ᱠᱚ ᱞᱟᱹᱜᱤᱫ ᱟᱢ ᱴᱷᱮᱱ ᱞᱮ ᱱᱮᱦᱚᱨᱚᱜ ᱠᱟᱱᱟ, ᱜᱚᱲᱚ ᱟᱞᱮ ᱢᱮ᱾ ᱨᱩᱣᱟᱹ ᱦᱚᱲᱮᱢ ᱵᱩᱜᱤ ᱠᱚᱣᱟ, ᱡᱟᱹᱨᱩᱲ ᱨᱮ ᱢᱮᱱᱟᱜ ᱠᱚ ᱦᱚᱲ ᱞᱟᱹᱜᱤᱫ ᱯᱨᱚᱵᱷᱩ ᱟᱢ ᱡᱚᱛᱚ ᱞᱮᱠᱟᱱᱟᱜ ᱡᱟᱹᱨᱩᱲᱟᱜ ᱠᱚᱢ ᱟᱱᱴᱟᱣ ᱠᱚᱣᱟ᱾ ᱟᱨᱮᱢ ᱫᱟᱭᱟᱣ ᱞᱮᱭᱟᱢ ᱯᱨᱚᱵᱷᱩ, ᱡᱮ ᱱᱚᱣᱟ ᱵᱟᱹᱲᱤᱡ ᱥᱚᱝᱥᱟᱨ ᱨᱮ ᱟᱢ ᱥᱮᱫ ᱠᱚᱭᱚᱜ ᱠᱟᱛᱮ ᱢᱤᱫᱴᱮᱡ ᱡᱤᱣᱤ ᱛᱮᱭᱟᱜ ᱡᱤᱭᱚᱱ ᱚᱠᱟᱴᱟᱜ ᱫᱚ ᱨᱟᱹᱥᱠᱟᱹ ᱥᱟᱞᱟᱜ ᱞᱮ ᱠᱷᱮᱢᱟᱣ ᱫᱟᱲᱮᱭᱟᱜ, ᱯᱨᱚᱵᱷᱩ, ᱚᱱᱟ ᱥᱮᱫ ᱞᱮ ᱞᱟᱦᱟ ᱫᱟᱲᱮᱭᱟᱜᱼᱟ᱾ ᱟᱹᱰᱤ ᱟᱭᱢᱟ ᱥᱟᱨᱦᱟᱣ ᱯᱨᱚᱵᱷᱩ ᱱᱚᱣᱟ ᱠᱟᱛᱷᱟ ᱠᱚ ᱞᱟᱹᱜᱤᱫ᱾ ᱟᱨ ᱞᱮ ᱠᱷᱚᱡᱚᱜ ᱠᱟᱱᱟ ᱫᱟᱨᱟ ᱠᱟᱱ ᱫᱤᱱ ᱨᱮ ᱟᱨᱦᱚᱸ ᱚᱱᱠᱟ ᱜᱮ ᱯᱨᱚᱵᱷᱩ ᱟᱢᱟᱜ ᱡᱤᱣᱮᱫ ᱠᱟᱛᱷᱟ ᱠᱚᱛᱮ ᱞᱮ ᱞᱟᱦᱟ ᱫᱟᱲᱮᱭᱟᱜᱼᱟ ᱟᱨ ᱞᱮ ᱪᱮᱫ ᱫᱟᱲᱮᱭᱟᱜᱼᱟ᱾ ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ᱾ ᱠᱚᱭ ᱠᱟᱱᱟᱞᱮ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱟᱯᱮ ᱡᱚᱛᱚ ᱠᱚ ᱡᱤᱥᱩ ᱢᱟᱨᱟᱝ ᱟᱨ ᱢᱤᱫ ᱫᱷᱟᱣ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱱᱚᱝᱠᱟ ᱜᱮ ᱡᱟᱣᱜᱮ ᱱᱚᱣᱟ ᱪᱮᱱᱮᱞ ᱨᱮᱵᱚᱱ ᱦᱤᱡᱩᱜᱼᱟ ᱟᱨ ᱵᱚᱱ ᱪᱮᱫᱟ᱾ ᱟᱸᱡᱚᱢ ᱛᱟᱞᱮ ᱢᱮ, ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱟᱢᱟᱜ ᱠᱩᱥᱤ, ᱟᱢᱟᱜ ᱥᱟᱱᱟ ᱥᱚᱫᱚᱨ ᱟᱞᱮ ᱢᱮ᱾ ᱡᱤᱭᱚᱱ ᱨᱮᱱᱟᱜ ᱰᱟᱦᱟᱨ ᱨᱮ ᱜᱚᱲᱚ ᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱫᱷᱟᱹᱨᱛᱤ ᱠᱟᱹᱭ ᱡᱟᱞᱟᱯᱩᱨᱤ ᱨᱮ ᱟᱞᱮ ᱫᱚᱞᱮ ᱩᱱᱩᱢ ᱠᱟᱱᱟ᱾ ᱟᱢ ᱜᱮ ᱯᱨᱚᱵᱷᱩ ᱩᱣᱟᱨ ᱠᱟᱞᱮ ᱢᱮ, ᱡᱤᱭᱚᱱ ᱰᱟᱦᱟᱨ ᱥᱚᱫᱚᱨ ᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ, ᱠᱚᱭ ᱡᱚᱝ ᱟᱸᱡᱚᱢ ᱛᱟᱞᱮ ᱢᱮ᱾ ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾ ᱤᱥᱚᱨ ᱵᱟᱵᱟ, ᱮ ᱵᱟᱵᱟ, ᱮ ᱤᱥᱚᱨ ᱵᱟᱵᱟ, ᱮ ᱵᱟᱵᱟ᱾ ᱠᱚᱭ ᱡᱚᱝ ᱟᱸᱡᱚᱢ ᱛᱟᱞᱮ ᱢᱮ, ᱠᱚᱭ ᱡᱚᱝ ᱟᱸᱡᱚᱢ ᱛᱟᱞᱮ ᱢᱮ, ᱫᱩᱞᱟᱹᱲ ᱡᱤᱥᱩ, ᱠᱚᱭ ᱡᱚᱝ ᱟᱸᱡᱚᱢ ᱛᱟᱞᱮ ᱢᱮ᱾